ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱞᱚᱵᱟ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱞᱚᱵᱟ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱥᱩᱯᱨᱤᱢ ᱠᱳᱨᱴ ᱨᱮ ᱯᱚᱪᱷᱤᱢ ᱵᱟᱝᱞᱟ ᱨᱮ SIR ᱤᱫᱤ ᱠᱟᱛᱮ ᱢᱚᱦᱚᱛ ᱟᱱᱟᱜ ᱥᱩᱱᱟᱹᱱᱤ ᱪᱟᱞᱟᱜ ᱠᱟᱱᱟ᱾ ᱢᱩᱬᱩᱫ ᱵᱤᱪᱟᱹᱨᱤᱭᱟᱹ ᱥᱩᱨᱡᱚᱠᱟᱱᱛᱚ ᱢᱮᱱ ᱟᱠᱟᱫᱟᱭ, ᱛᱮᱦᱮᱧ ᱛᱤᱠᱤᱱ ᱦᱟᱹᱵᱤᱡ SIR ᱨᱮ ᱮᱰᱡᱩᱰᱤᱠᱮᱥᱚᱱ ᱨᱮᱱᱟᱜ ᱠᱟᱹᱢᱤ ᱨᱮᱠᱚ ᱵᱚᱦᱟᱞ ᱟᱠᱟᱱ ᱵᱤᱪᱟᱹᱨ ᱵᱤᱵᱷᱟᱜᱽ ᱨᱮᱱ ᱟᱹᱢᱟᱹᱞᱤᱭᱟᱹ ᱫᱚ 59 ᱞᱟᱠᱷ ᱧᱩᱛᱩᱢ ᱨᱮᱱᱟᱜ ᱫᱟᱹᱵᱤ ᱟᱨ ᱟᱯᱚᱛᱛᱤ ᱟᱠᱟᱱ ᱨᱮᱱᱟᱜ ᱠᱚ ᱥᱮᱴᱮᱞ ᱟᱠᱟᱫᱟ᱾ ᱠᱳᱞᱠᱟᱛᱟ ᱦᱟᱭᱠᱳᱨᱴ ᱨᱤᱱᱤᱡ ᱢᱩᱬᱩᱫ ᱵᱤᱪᱟᱹᱨᱤᱭᱟᱹ ᱥᱩᱡᱚᱭ ᱯᱟᱞ ᱫᱚ ᱥᱩᱯᱨᱤᱢ ᱠᱳᱨᱴ ᱪᱤᱴᱷᱤ ᱛᱟᱞᱟᱛᱮ ᱵᱟᱲᱟᱭ ᱦᱚᱪᱚ ᱟᱠᱟᱫᱮᱭᱟ ᱡᱮ ᱱᱤᱛᱚᱜ ᱦᱟᱹᱵᱤᱡ ᱛᱮ 10 ᱞᱟᱠᱷ ᱠᱷᱚᱱ ᱦᱚᱸ ᱵᱟᱹᱲᱛᱤ ᱟᱯᱚᱛᱛᱤ ᱟᱠᱟᱱ ᱨᱮᱱᱟᱜ ᱠᱚ ᱥᱮᱴᱮᱞ ᱟᱠᱟᱫᱟ᱾ ᱢᱚᱛᱷᱟᱵᱟᱲᱤ ᱜᱷᱚᱴᱚᱱ ᱫᱤᱥᱟᱹ ᱥᱩᱯᱨᱤᱢ ᱠᱳᱨᱴ ᱫᱚ ᱩᱴᱤ ᱩᱴᱤ ᱧᱮᱞ ᱟᱠᱟᱫᱟ᱾ ᱢᱟᱨᱟᱝ ᱢᱚᱱᱛᱨᱤᱭᱟᱜ ᱦᱚᱞᱟᱱᱟᱜ ᱠᱳᱪᱵᱤᱦᱟᱨ ᱨᱮᱱᱟᱜ ᱯᱨᱚᱪᱟᱨ ᱥᱚᱵᱷᱟ ᱫᱤᱥᱟᱹ ᱱᱚᱣᱟ ᱯᱚᱱᱚᱛ ᱨᱮᱱᱟᱜ ᱵᱷᱳᱴ ᱯᱨᱚᱪᱟᱨ ᱫᱚ ᱟᱨᱦᱚᱸ ᱡᱳᱨᱫᱟᱨ ᱟᱠᱟᱱᱟ᱾ ᱨᱟᱡᱽᱟᱹᱨᱤᱠᱤᱭᱟᱹ ᱫᱚᱞ ᱨᱮᱱ ᱱᱮᱛᱟ ᱠᱟᱹᱢᱤᱭᱟᱹ ᱠᱚᱫᱚ ᱢᱤᱴᱤᱝ ᱢᱤᱪᱷᱤᱞ ᱟᱨ ᱰᱟᱦᱟᱨ ᱨᱮ ᱥᱚᱵᱷᱟ ᱟᱨ ᱚᱲᱟᱜ ᱚᱲᱟᱜ ᱥᱮᱱ ᱠᱟᱛᱮ ᱵᱷᱳᱴᱟᱨ ᱠᱚᱣᱟᱜ ᱢᱚᱱᱮ ᱡᱤᱛᱠᱟᱹᱨ ᱞᱟᱹᱜᱤᱫ ᱠᱚ ᱠᱩᱨᱩᱢᱩᱴᱩ ᱮᱫᱟ᱾ ᱢᱟᱨᱟᱝ ᱢᱚᱱᱛᱨᱤ ᱫᱚ ᱯᱚᱱᱚᱛ ᱛᱨᱤᱱᱢᱩᱞ ᱠᱚᱝᱜᱨᱮᱥ ᱥᱚᱨᱠᱟᱨ ᱟᱹᱱᱟᱹᱨᱤ ᱨᱮᱱᱟᱜ ᱯᱚᱨᱤᱥᱛᱷᱤᱛᱤ ᱵᱟᱹᱲᱤᱡᱚᱜ ᱨᱮᱱᱟᱜ ᱫᱟᱹᱭᱤ ᱠᱟᱛᱮ ᱢᱮᱱ ᱠᱮᱫᱟ, BJP ᱠᱷᱮᱢᱚᱛᱟ ᱨᱮ ᱦᱮᱡ ᱞᱮᱱᱠᱷᱟᱱ ᱵᱮᱵᱟᱹᱲᱤᱡ ᱥᱟᱥᱚᱱ ᱫᱚᱭ ᱵᱚᱱᱫᱚᱭᱟ᱾ ᱛᱨᱤᱱᱢᱩᱞ ᱠᱚᱝᱜᱨᱮᱥ ᱱᱮᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱠᱮᱱᱫᱨᱚ ᱨᱤᱱᱤᱡ BJP ᱥᱚᱨᱠᱟᱨ ᱨᱚᱲ ᱠᱮᱫᱮ ᱛᱮ ᱢᱮᱱ ᱠᱮᱫᱟ, ᱠᱮᱱᱫᱨᱚ ᱫᱚ ᱱᱚᱣᱟ ᱯᱚᱱᱚᱛ ᱨᱮᱱᱟᱜ ᱥᱟᱱᱛᱤ ᱵᱷᱟᱸᱜᱚᱲ ᱠᱟᱛᱮ ᱧᱩᱛᱟᱹᱛ ᱟᱹᱜᱩ ᱥᱟᱱᱟᱭ ᱠᱟᱱᱟ᱾ ᱢᱟᱱᱚᱛᱤᱭᱟᱹ ᱵᱮᱱᱟᱨᱡᱤ ᱫᱚ ᱛᱤᱨᱞᱟᱹ ᱠᱚ ᱥᱟᱶᱛᱟᱠᱤᱭᱟᱹ ᱜᱚᱲᱚ ᱨᱮᱱᱟᱜ ᱯᱟᱱᱛᱷᱟ ᱞᱮᱛᱟᱲ ᱫᱚᱦᱚ ᱠᱟᱜ ᱨᱮᱱᱟᱜ ᱠᱟᱛᱷᱟᱭ ᱢᱮᱱ ᱟᱠᱟᱫᱟ᱾ ᱠᱚᱝᱜᱨᱮᱥ ᱫᱚ ᱱᱤᱭᱟᱹ ᱫᱷᱟᱣᱟᱜ ᱵᱤᱫᱷᱟᱱᱥᱚᱵᱷᱟ ᱵᱟᱪᱷᱱᱟᱣ ᱨᱮ ᱢᱟᱞᱫᱟ ᱟᱨ ᱢᱩᱨᱥᱤᱫᱟᱵᱟᱫᱽ ᱡᱮᱞᱟ ᱨᱮ ᱵᱤᱥᱮᱥ ᱡᱳᱨ ᱟᱠᱟᱫᱟᱭ᱾ ᱩᱱᱠᱩ ᱫᱚ ᱱᱤᱭᱟᱹ ᱫᱷᱟᱣ ᱟᱠᱚ ᱥᱩᱢᱩᱝ ᱜᱮᱠᱚ ᱛᱤᱸᱜᱩᱱᱟ᱾ ᱢᱩᱨᱥᱤᱫᱟᱵᱟᱫᱽ ᱟᱨ ᱢᱟᱞᱫᱟ ᱨᱮ ᱚᱫᱷᱤᱨ ᱨᱚᱧᱡᱚᱱ ᱪᱳᱣᱫᱷᱩᱨᱤ ᱟᱨ ᱢᱳᱥᱚᱢ ᱵᱮᱱᱡᱤᱨ ᱱᱩᱨ ᱛᱟᱞᱟᱨᱮ ᱦᱮᱯᱨᱟᱣ ᱫᱤᱥᱟᱹ ᱨᱟᱡᱽᱟᱹᱨᱤ ᱨᱮ ᱦᱩᱞᱪᱩᱞ ᱥᱤᱨᱡᱟᱹᱣ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱥᱟᱢ ᱨᱮᱱᱟᱜ ᱵᱟᱨᱯᱮᱴᱟ ᱨᱮ ᱢᱤᱫ ᱵᱟᱪᱷᱱᱤᱛ ᱡᱟᱱᱟᱣᱟ ᱨᱮᱭ ᱢᱮᱱ ᱠᱮᱫᱟ, BJP ᱫᱚ ᱟᱭᱢᱟ ᱫᱤᱱ ᱠᱟᱛᱷᱟ ᱩᱭᱦᱟᱹᱨ ᱠᱟᱛᱮᱭ ᱠᱟᱹᱢᱤᱭᱟ᱾ ᱟᱜᱟᱢ ᱫᱟᱨᱟᱢ ᱢᱟᱦᱟ ᱢᱟᱹᱦᱤᱛ ᱨᱮᱫᱚ ᱟᱥᱟᱢ ᱨᱮ ᱩᱛᱱᱟᱹᱣ ᱟᱹᱜᱩ ᱜᱮ ᱫᱚᱞ ᱨᱮᱱᱟᱜ ᱠᱟᱹᱢᱤ ᱠᱟᱹᱥᱱᱤ ᱛᱟᱦᱮᱱᱟ᱾ ᱯᱟᱹᱦᱤᱞ ᱫᱚ ᱫᱤᱥᱚᱢ, ᱱᱚᱣᱟ ᱢᱟᱱᱛᱟᱨ ᱛᱮᱜᱮ BJP ᱫᱚᱭ ᱠᱟᱹᱢᱤᱭᱮᱫᱟ ᱢᱮᱱᱛᱮ ᱢᱟᱱᱚᱛᱟᱱ ᱢᱳᱫᱤ ᱫᱚᱭ ᱢᱮᱱ ᱠᱮᱫᱟ᱾ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤ ᱫᱚ ᱛᱮᱦᱮᱧ ᱯᱩᱫᱩᱪᱮᱨᱤ ᱨᱮᱱᱟᱜ ᱞᱚᱥᱯᱮᱴ ᱨᱮ ᱢᱤᱫ ᱵᱟᱪᱷᱱᱤᱛ ᱥᱚᱵᱷᱟ ᱨᱮ ᱢᱮᱱ ᱠᱮᱫᱟ, ᱯᱟᱨᱴᱤ ᱫᱚ ᱯᱩᱫᱩᱪᱮᱨᱤ ᱯᱩᱨᱟᱹᱯᱩᱨᱤ ᱯᱚᱱᱚᱛ ᱨᱮᱱᱟᱜ ᱢᱟᱹᱱ ᱢᱚᱨᱡᱟᱫ ᱮᱢ ᱞᱟᱹᱜᱤᱫ ᱫᱤᱲᱦᱚ ᱢᱮᱱᱟᱭᱟ᱾ ᱵᱮᱠᱟᱨ ᱡᱩᱣᱟᱹᱱ ᱠᱚᱫᱚ ᱪᱟᱸᱫᱚᱠᱤᱭᱟᱹ 2000 ᱴᱟᱠᱟ, 30,000 ᱱᱟᱣᱟ ᱪᱟᱹᱠᱨᱤ ᱨᱮᱱᱟᱜ ᱵᱮᱵᱚᱥᱛᱷᱟ ᱠᱚᱨᱟᱣ ᱟᱨ ᱛᱤᱨᱞᱟᱹ ᱠᱚᱫᱚ ᱩᱞᱯᱷᱟᱹ ᱛᱮ ᱵᱟᱥ ᱛᱮ ᱫᱟᱬᱟᱱ ᱨᱮᱱᱟᱜ ᱟᱸᱥ ᱮ ᱮᱢ ᱟᱠᱟᱣᱟᱫ ᱠᱚᱣᱟ᱾ ᱯᱚᱪᱷᱤᱢ ᱵᱟᱝᱞᱟ ᱜᱷᱟᱞᱚᱜ ᱥᱟᱢᱟᱝ ᱨᱮ ᱢᱮᱱᱟᱜ ᱯᱩᱱᱭᱟᱹ ᱯᱚᱱᱚᱛ ᱟᱨ ᱛᱟᱞᱢᱟ ᱥᱟᱥᱮᱛ ᱴᱚᱴᱷᱟ ᱨᱮ ᱵᱷᱳᱴ ᱯᱨᱚᱪᱟᱨ ᱫᱚ ᱡᱳᱨᱫᱟᱨ ᱪᱟᱞᱟᱜ ᱠᱟᱱᱟ᱾ ᱟᱥᱟᱢ, ᱠᱮᱨᱟᱞᱟ ᱟᱨ ᱛᱟᱞᱢᱟ ᱥᱟᱥᱮᱛ ᱯᱩᱫᱩᱪᱮᱨᱤ ᱵᱤᱫᱷᱟᱱ ᱥᱚᱵᱷᱟ ᱵᱟᱪᱷᱱᱟᱣ ᱨᱮᱱᱟᱜ ᱯᱨᱚᱪᱟᱨ ᱫᱚ ᱜᱟᱯᱟ ᱢᱩᱪᱟᱹᱫᱚᱜᱼᱟ᱾ ᱫᱟᱨᱟᱭ ᱠᱟᱱ ᱥᱟᱹᱨᱫᱤ ᱢᱟᱦᱟ 9 ᱮᱯᱨᱤᱞ ᱟᱥᱟᱢ, ᱠᱮᱨᱟᱞᱟ ᱟᱨ ᱯᱩᱫᱩᱪᱮᱨᱤ ᱨᱮ ᱢᱤᱫ ᱫᱷᱟᱣ ᱛᱮ ᱵᱷᱳᱴ ᱟᱛᱟᱝ ᱦᱩᱭᱩᱜᱚᱜᱼᱟ᱾ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱫᱤᱥᱟᱹ ᱯᱩᱭᱞᱩ ᱛᱷᱚᱠ ᱞᱟᱹᱜᱤᱫ ᱵᱟᱪᱷᱱᱤᱛ ᱥᱟᱠᱟᱢ ᱡᱚᱢᱟ ᱨᱮᱱᱟᱜ ᱛᱮᱦᱮᱧ ᱜᱮ ᱢᱩᱪᱟᱹᱫ ᱢᱟᱦᱟ᱾ ᱜᱟᱯᱟ ᱡᱚᱢᱟ ᱟᱠᱟᱱ ᱵᱟᱪᱷᱱᱤᱛ ᱥᱟᱠᱟᱢ ᱠᱚᱫᱚ ᱵᱤᱰᱟᱹᱣ ᱠᱟᱛᱮ ᱠᱚ ᱧᱮᱞᱟ᱾ ᱨᱟᱹᱥᱤᱭᱟᱹ ᱦᱩᱫᱟᱹ ᱦᱟᱛᱟᱣ ᱨᱩᱣᱟᱹᱲ ᱨᱮᱱᱟᱜ ᱢᱩᱪᱟᱹᱫ ᱢᱟᱦᱟ ᱫᱚ 9 ᱮᱯᱨᱤᱞ᱾ ᱱᱚᱣᱟ ᱫᱷᱟᱯ ᱨᱮ 152 ᱴᱷᱟᱶ ᱨᱮ ᱫᱟᱨᱟᱭ ᱠᱟᱱ 23 ᱮᱯᱨᱤᱞ ᱵᱷᱳᱴ ᱟᱛᱟᱝ ᱦᱩᱭᱩᱜᱚᱜᱼᱟ᱾ ᱱᱚᱛᱮ ᱫᱚᱥᱟᱨ ᱛᱷᱚᱠ ᱨᱮ ᱫᱟᱨᱟᱭ ᱠᱟᱱ 29 ᱮᱯᱨᱤᱞ ᱵᱷᱳᱴ ᱟᱛᱟᱝ ᱞᱟᱹᱜᱤᱫ ᱵᱟᱪᱷᱱᱤᱛ ᱥᱟᱠᱟᱢ ᱡᱚᱢᱟ ᱮᱢ ᱨᱮᱱᱟᱜ ᱠᱟᱹᱢᱤ ᱪᱟᱞᱟᱜ ᱠᱟᱱᱟ᱾ ᱨᱟᱹᱥᱤᱭᱟᱹ ᱦᱩᱫᱟᱹ ᱫᱟᱹᱠᱷᱤᱞ ᱜᱟᱱᱚᱜᱼᱟ 9 ᱮᱯᱨᱤᱞ ᱦᱟᱹᱵᱤᱡ᱾ ᱵᱷᱟᱨᱚᱛᱤᱭᱚ ᱡᱚᱱᱚᱛᱟ ᱯᱟᱨᱴᱤᱣᱟᱜ 47 ᱟᱱᱟᱜ ᱛᱷᱟᱯᱱᱟ ᱢᱟᱦᱟ ᱫᱤᱥᱟᱹ ᱯᱩᱨᱩᱫᱷᱩᱞ ᱵᱤᱡᱮᱯᱤ ᱱᱮᱛᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱚᱞ ᱨᱮᱱ ᱠᱟᱹᱢᱤᱭᱟᱹ ᱟᱨ ᱯᱟᱹᱛᱭᱟᱹᱣᱟᱱ ᱠᱚ ᱛᱷᱩᱢ ᱵᱟᱨᱛᱮᱭ ᱪᱟᱞᱟᱫ ᱠᱚᱣᱟ᱾ ᱥᱳᱥᱟᱞ ᱢᱤᱰᱤᱭᱟ ᱛᱟᱞᱟᱛᱮ ᱢᱤᱫ ᱵᱷᱤᱰᱤᱭᱳ ᱵᱟᱨᱛᱮ ᱨᱮ ᱵᱤᱡᱮᱯᱤ ᱠᱟᱹᱢᱤᱭᱟᱹ ᱠᱚᱭ ᱥᱟᱨᱦᱟᱣ ᱠᱮᱫ ᱠᱚᱛᱮ ᱢᱟᱨᱟᱝ ᱢᱚᱱᱛᱨᱤ ᱫᱚᱭ ᱢᱮᱱ ᱠᱮᱫᱟ, ᱩᱱᱠᱩ ᱫᱚ ᱵᱷᱟᱨᱚᱛ ᱫᱚ ᱯᱟᱹᱦᱤᱞ ᱱᱚᱣᱟ ᱟᱹᱨᱤ ᱩᱭᱦᱟᱹᱨ ᱠᱟᱛᱮ ᱫᱤᱥᱚᱢ ᱠᱟᱹᱢᱤ ᱨᱮᱠᱚ ᱯᱷᱮᱰ ᱟᱠᱟᱱᱟ᱾ ᱥᱚᱨᱠᱟᱨ ᱫᱚ 5 ᱠᱮᱡᱤ ᱳᱡᱚᱱ ᱟᱱᱟᱜ ᱦᱩᱰᱤᱧ ᱮᱞᱯᱤᱡᱤ ᱥᱤᱞᱤᱱᱰᱟᱨ ᱨᱮᱱᱟᱜ ᱟᱹᱠᱷᱨᱤᱧ ᱮ ᱵᱟᱲᱦᱟᱣ ᱟᱠᱟᱫᱟ᱾ ᱵᱳᱭᱫᱷᱚ ᱩᱯᱨᱩᱢ ᱥᱟᱠᱟᱢ ᱩᱫᱩᱜ ᱠᱟᱛᱮ ᱮᱞᱯᱤᱡᱤ ᱦᱟᱹᱴᱤᱧ ᱛᱟᱞᱢᱟ ᱠᱷᱚᱱ ᱥᱚᱡᱷᱮ ᱱᱚᱣᱟ ᱥᱤᱞᱤᱱᱰᱟᱨ ᱦᱟᱛᱟᱣ ᱜᱟᱱᱚᱜᱼᱟ᱾ ᱥᱚᱨᱠᱟᱨ ᱫᱚ ᱟᱨᱦᱚᱸᱭ ᱢᱮᱱ ᱠᱮᱫᱟ, ᱯᱚᱪᱷᱤᱢ ᱮᱥᱤᱭᱟ ᱨᱮ ᱮᱯᱮᱨᱦᱮᱸᱰᱮ ᱯᱚᱨᱤᱥᱛᱷᱤᱛᱤ ᱫᱤᱥᱟᱹ ᱡᱟᱞᱟᱱᱤ ᱞᱮᱛᱟᱲ ᱥᱟᱨᱵᱷᱟᱨ ᱞᱟᱹᱜᱤᱫ ᱜᱟᱞᱢᱟᱨᱟᱣ ᱛᱟᱞᱟᱛᱮ ᱱᱟᱜᱟᱨᱤᱭᱟᱹ ᱠᱚ ᱜᱚᱲᱚ ᱟᱠᱚ ᱨᱮ ᱯᱟᱹᱣᱲᱤ ᱞᱟᱦᱟ ᱟᱠᱟᱱᱟ᱾ ᱤᱰᱮᱱ ᱨᱮ ᱟᱭᱯᱤᱮᱞ ᱢᱮᱪ ᱨᱮ ᱛᱮᱦᱮᱧ ᱠᱳᱞᱠᱟᱛᱟ ᱱᱟᱭᱤᱴ ᱨᱟᱭᱰᱟᱨᱥ ᱟᱨ ᱯᱟᱧᱡᱟᱵᱽ ᱠᱤᱝᱥ ᱠᱤᱱ ᱥᱟᱢᱟᱝ ᱫᱟᱯᱨᱟᱢᱚᱜᱼᱟ᱾ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱦᱟᱭᱫᱨᱟᱵᱟᱫᱽ ᱨᱮᱱᱟᱜ ᱨᱟᱡᱤᱵᱽ ᱜᱟᱱᱫᱷᱤ ᱡᱮᱜᱮᱛᱟᱹᱨᱤ ᱠᱨᱤᱠᱮᱴ ᱥᱴᱮᱰᱤᱭᱟᱢ ᱨᱮ ᱦᱚᱞᱟ ᱞᱚᱠᱷᱱᱚᱣ ᱥᱩᱯᱟᱨ ᱡᱟᱭᱮᱱᱴᱥ ᱫᱚ 5 ᱣᱤᱠᱮᱴ ᱛᱮ ᱥᱟᱱᱨᱟᱭᱡᱟᱨᱥ ᱦᱟᱭᱫᱨᱟᱵᱟᱫᱽ ᱮ ᱯᱟᱹᱦᱩᱲ ᱠᱮᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ, ᱢᱮᱫ ᱠᱟᱬᱟᱜ ᱠᱷᱚᱱ ᱚᱠᱟ ᱞᱮᱠᱟ ᱵᱚᱱ ᱴᱮᱠᱟᱣ ᱫᱟᱨᱟᱢᱟ, ᱱᱚᱣᱟ ᱵᱟᱵᱚᱛ ᱛᱮ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱩᱫᱷᱩᱞᱟᱞ ᱥᱚᱨᱮᱱ᱾ ᱢᱮᱫ ᱢᱟᱨᱥᱟᱞ ᱫᱚ ᱢᱟᱹᱱᱢᱤ ᱡᱤᱭᱚᱱ ᱨᱮ ᱟᱹᱰᱤ ᱢᱟᱨᱟᱝ ᱢᱟᱨᱥᱟᱞ ᱠᱟᱱᱟ᱾ ᱟᱨ ᱡᱟᱦᱟᱸᱭ ᱢᱟᱹᱱᱢᱤ ᱢᱮᱫ ᱢᱟᱨᱥᱟᱞᱮ ᱟᱫ ᱟᱠᱟᱫᱟ, ᱢᱮᱛᱟᱜ ᱢᱮ ᱡᱟᱦᱟᱸᱭ ᱠᱟᱬᱟᱣ ᱟᱠᱟᱱᱟ, ᱩᱱᱤ ᱴᱷᱮᱱ ᱫᱷᱟᱹᱨᱛᱤ ᱫᱚ ᱧᱩᱛᱟᱹᱛ ᱜᱮᱭᱟ᱾ ᱟᱫᱚ ᱱᱚᱜᱼᱚ ᱱᱚᱣᱟ ᱠᱟᱬᱟᱜ, ᱱᱤᱭᱟᱹ ᱠᱟᱬᱟᱜ ᱚᱠᱟ ᱞᱮᱠᱟ ᱨᱮᱵᱚᱱ ᱴᱮᱠᱟᱣᱟ, ᱱᱤᱭᱟᱹ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱰᱟᱠᱛᱟᱨ ᱥᱩᱠᱪᱟᱸᱫᱽ ᱦᱟᱸᱥᱫᱟᱜ ᱜᱚᱢᱠᱮ᱾ ᱰᱟᱠᱛᱟᱨ ᱥᱩᱠᱪᱟᱸᱫᱽ ᱦᱟᱸᱥᱫᱟᱜ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱞᱟᱹᱭ ᱛᱟᱵᱚᱱ ᱢᱮ ᱡᱮ ᱢᱤᱫᱴᱮᱱ ᱜᱤᱫᱽᱨᱟᱹ ᱮᱸᱜᱟᱛᱟᱜ ᱦᱚᱲᱢᱚ ᱨᱮ ᱡᱟᱦᱟᱸ ᱛᱤᱨᱮ ᱛᱟᱦᱮᱱ ᱠᱟᱱᱟ, ᱩᱱ ᱚᱠᱛᱚ ᱨᱮᱜᱮ ᱪᱮᱫ ᱪᱮᱫ ᱠᱟᱨᱚᱱ ᱛᱮ, ᱪᱮᱫ ᱪᱮᱫ ᱚᱵᱷᱟᱵ ᱛᱮ ᱜᱤᱫᱽᱨᱟᱹ ᱦᱚᱸ ᱢᱮᱫ ᱢᱟᱨᱥᱟᱞ ᱛᱮ ᱠᱷᱟᱴᱚ ᱫᱟᱲᱮᱭᱟᱜᱼᱟ? ᱱᱤᱭᱟᱹ ᱨᱮᱱᱟᱜ ᱛᱮᱞᱟ ᱛᱮᱫᱚ ᱯᱨᱚᱛᱷᱚᱢ ᱛᱮᱜᱮ ᱞᱟᱹᱭ ᱜᱟᱱᱚᱜᱼᱟ, ᱟᱭᱳ ᱦᱚᱲ ᱡᱚᱠᱷᱚᱱ ᱦᱟᱢᱟᱞ ᱦᱚᱲᱢᱚ ᱢᱮᱱᱟᱭᱟ, ᱩᱱᱤ ᱡᱩᱫᱤ ᱚᱱᱟ ᱚᱠᱛᱚ ᱨᱮ ᱴᱷᱤᱠ ᱢᱚᱛᱚ ᱮᱱᱴᱤᱱᱮᱴᱟᱞ ᱪᱮᱠᱟᱯ ᱡᱩᱫᱤ ᱵᱟᱝ ᱦᱩᱭ ᱠᱟᱱ ᱛᱟᱭ ᱠᱷᱟᱱ, ᱛᱟᱦᱚᱞᱮ ᱦᱚᱸᱜᱼᱚ ᱱᱚᱝᱠᱟᱱ ᱯᱚᱨᱤᱥᱛᱷᱤᱛᱤ ᱛᱮᱭᱟᱨ ᱨᱮᱱᱟᱜ ᱥᱚᱢᱵᱷᱟᱵᱚᱱᱟ ᱫᱚ ᱢᱮᱱᱟᱜ ᱜᱮᱭᱟ᱾ ᱚᱱᱟ ᱠᱷᱟᱹᱛᱤᱨ ᱟᱭᱳ ᱦᱚᱲᱟᱜ ᱮᱱᱴᱤᱱᱮᱴᱟᱞ ᱪᱮᱠᱟᱯ ᱫᱚ ᱚᱛᱛᱚᱱᱛᱚ ᱯᱨᱚᱭᱳᱡᱚᱱᱤᱭᱚ ᱠᱟᱱᱟ᱾ ᱮᱱᱴᱤᱱᱮᱴᱟᱞ ᱪᱮᱠᱟᱯ ᱨᱮ ᱩᱱᱤ ᱡᱮᱢᱚᱱ ᱴᱤᱴᱮᱱᱟᱥ ᱴᱚᱠᱥᱚᱭᱮᱰ ᱦᱟᱛᱟᱣ ᱦᱩᱭᱩᱜ ᱛᱟᱭᱟ, ᱩᱱᱤ ᱡᱮᱢᱚᱱ ᱴᱮᱵᱞᱮᱴ ᱡᱚᱢ ᱦᱩᱭᱩᱜ ᱛᱟᱭᱟ, ᱟᱭᱨᱚᱱ ᱯᱷᱚᱞᱤᱠ ᱮᱥᱤᱰ, ᱛᱮᱢᱱᱤ ᱜᱮ ᱩᱱᱤ ᱫᱚ ᱫᱤᱱᱟᱹᱢ ᱫᱤᱱᱟᱹᱢ ᱢᱤᱫᱴᱟᱝ ᱥᱩᱥᱚᱢᱚ ᱠᱷᱟᱫᱽᱫᱚ ᱦᱮᱸ ᱱᱤᱭᱟᱹ ᱡᱚᱢ ᱦᱩᱭᱩᱜ ᱛᱟᱭᱟ᱾ ᱦᱚᱸᱜᱼᱚ ᱱᱤᱭᱟᱹ ᱥᱩᱥᱚᱢᱚ ᱠᱷᱟᱫᱽᱫᱚ ᱫᱚ ᱥᱩᱫᱷᱩ ᱟᱡ ᱞᱟᱹᱜᱤᱫ ᱫᱚ ᱵᱟᱝ, ᱟᱭᱟᱜ ᱯᱩᱥᱴᱤ ᱞᱟᱹᱜᱤᱫ ᱫᱚ ᱵᱟᱝ, ᱱᱤᱭᱟᱹ ᱫᱚ ᱟᱡ ᱵᱷᱤᱛᱨᱤ ᱨᱮ ᱡᱟᱦᱟᱸᱭ ᱦᱟᱨᱟᱜ ᱠᱟᱱᱟ ᱩᱱᱤᱭᱟᱜ ᱯᱩᱥᱴᱤ ᱞᱟᱹᱜᱤᱫ ᱦᱚᱸ ᱯᱨᱚᱭᱳᱡᱚᱱ ᱜᱮᱭᱟ᱾ ᱯᱩᱥᱴᱤ ᱨᱮᱱᱟᱜ ᱢᱤᱫᱴᱟᱝ ᱚᱛᱛᱚᱱᱛᱚ ᱜᱩᱨᱩᱛᱛᱚᱯᱩᱨᱱᱚ ᱵᱷᱩᱢᱤᱠᱟ ᱢᱮᱱᱟᱜᱼᱟ ᱵᱳᱜᱮ ᱴᱷᱤᱠ ᱢᱮᱫ ᱢᱟᱨᱥᱟᱞ ᱞᱟᱹᱜᱤᱫ᱾ ᱟᱫᱚ ᱱᱚᱜᱼᱚᱭ ᱡᱟᱦᱟᱸ ᱪᱮᱠᱟᱯ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱫᱚ ᱦᱟᱢᱟᱞ ᱦᱚᱲᱢᱚ ᱟᱭᱳ ᱦᱚᱲ ᱠᱚ ᱡᱟᱦᱟᱸ ᱛᱤᱨᱮ ᱦᱟᱢᱟᱞ ᱦᱚᱲᱢᱚ ᱠᱚ ᱛᱟᱦᱮᱱ ᱠᱟᱱᱟ, ᱩᱱ ᱠᱷᱚᱱᱟᱜ ᱜᱮ, ᱮᱛᱚᱦᱚᱵ ᱠᱷᱚᱱᱟᱜ ᱜᱮ ᱱᱚᱜᱼᱚ ᱱᱚᱣᱟ ᱪᱮᱠᱟᱯ ᱠᱚ ᱠᱚᱨᱟᱣ ᱦᱩᱭᱩᱜ ᱛᱟᱠᱚᱣᱟ᱾ ᱚᱵᱚᱥᱥᱳᱭ᱾ ᱱᱚᱜᱼᱚ ᱱᱚᱣᱟ ᱡᱟᱦᱟᱸ ᱪᱮᱠᱟᱯ ᱠᱚᱢ ᱞᱟᱹᱭᱮᱫ ᱫᱚ, ᱴᱮᱥᱴ ᱠᱚᱨᱮᱱᱟᱜ ᱠᱟᱛᱷᱟᱢ ᱞᱟᱹᱭᱮᱫ ᱫᱚ, ᱱᱚᱜᱼᱚ ᱱᱚᱣᱟ ᱠᱚᱫᱚ ᱚᱠᱟ ᱨᱮᱠᱚ ᱧᱟᱢ ᱫᱟᱲᱮᱭᱟᱜᱼᱟ? ᱦᱚᱸᱜᱼᱚ ᱱᱤᱭᱟᱹ ᱪᱮᱠᱟᱯ ᱠᱚᱫᱚ ᱥᱟᱵᱥᱤᱰᱤᱭᱟᱨᱤ ᱦᱮᱞᱛᱷ ᱥᱮᱱᱴᱟᱨ, ᱡᱟᱦᱟᱸ ᱨᱮ ᱢᱟᱞᱴᱤᱯᱟᱨᱯᱟᱥ ᱦᱮᱞᱛᱷ ᱣᱟᱨᱠᱟᱨ ᱯᱷᱤᱢᱮᱞ ᱢᱮᱱᱟᱜ ᱠᱚᱣᱟ, ᱩᱱᱠᱩ ᱠᱚ ᱪᱮᱠᱟᱯᱟ᱾ ᱱᱤᱭᱟᱹ ᱫᱚ ᱟᱛᱳ ᱰᱤᱦᱟᱹᱛ ᱨᱮᱜᱮ ᱱᱤᱝᱠᱟᱹ ᱥᱟᱵ ᱥᱮᱱᱴᱟᱨ ᱫᱚ ᱧᱟᱢᱚᱜᱼᱟ᱾ ᱯᱨᱚᱛᱛᱮᱠ 5000 ᱡᱚᱱᱚᱥᱚᱝᱠᱷᱟ ᱨᱮ ᱱᱚᱝᱠᱟ ᱠᱟᱛᱮ ᱢᱤᱫᱴᱟᱝ ᱥᱟᱵ ᱥᱮᱱᱴᱟᱨ ᱢᱮᱱᱟᱜᱼᱟ᱾ ᱦᱮᱸ, ᱱᱚᱝᱠᱟᱱ ᱟᱭᱳ ᱦᱚᱲ ᱫᱚ ᱚᱲᱟᱜ ᱥᱩᱨ ᱥᱩᱯᱩᱨ ᱨᱮᱜᱮ ᱱᱚᱝᱠᱟᱱ ᱥᱮᱱᱴᱟᱨ ᱠᱚᱫᱚ ᱢᱮᱱᱟᱜ ᱛᱟᱠᱚᱣᱟ᱾ ᱥᱩᱨ ᱡᱟᱦᱟᱸ ᱥᱟᱥᱛᱷᱚ ᱠᱮᱱᱫᱨᱚ ᱠᱚ ᱢᱮᱱᱟᱜᱼᱟ, ᱦᱟᱥᱯᱟᱛᱟᱞ ᱠᱚ ᱢᱮᱱᱟᱜᱼᱟ, ᱚᱱᱟ ᱠᱚᱨᱮ ᱜᱮ ᱡᱟᱦᱟᱸ ᱨᱮ ᱵᱟᱝ ᱡᱟᱦᱟᱸ ᱨᱮ ᱱᱚᱝᱠᱟᱱᱟᱜ ᱥᱮᱱᱴᱟᱨ ᱫᱚ ᱢᱮᱱᱟᱜ ᱟᱠᱟᱫᱟ᱾ ᱦᱮᱸ, ᱚᱱᱟ primary health centre, block primary health centre ᱨᱮᱦᱚᱸ ᱧᱟᱢᱚᱜᱼᱟ᱾ ᱟᱫᱚ ᱡᱚᱠᱷᱚᱱ ᱢᱤᱫᱴᱮᱱ ᱜᱤᱫᱽᱨᱟᱹ ᱡᱚᱠᱷᱚᱱ ᱟᱹᱣᱨᱤᱭ ᱡᱟᱱᱟᱢᱚᱜᱼᱟ, ᱟᱫᱚ ᱱᱩᱠᱩ ᱦᱟᱢᱟᱞ ᱦᱚᱲᱢᱚ ᱛᱤᱨᱞᱟᱹ ᱠᱚ ᱪᱮᱫ ᱪᱮᱫ ᱵᱷᱤᱴᱟᱢᱤᱱ ᱠᱚ, ᱪᱮᱫ ᱪᱮᱫ ᱞᱮᱠᱟᱱᱟᱜ ᱯᱩᱥᱴᱤ ᱠᱚ ᱥᱮᱫ ᱢᱮᱫ ᱞᱩᱛᱩᱨᱟᱜ ᱦᱩᱭᱩᱜ ᱛᱟᱠᱚᱣᱟ, ᱡᱟᱦᱟᱸ ᱛᱮ ᱛᱟᱭᱚᱢ ᱫᱟᱨᱟᱢ ᱩᱱᱤ ᱜᱤᱫᱽᱨᱟᱹ ᱱᱟᱯᱟᱭ ᱢᱮᱫ ᱢᱟᱨᱥᱟᱞ ᱛᱮ ᱡᱟᱱᱟᱢᱚᱜ ᱢᱟ, ᱱᱚᱜᱼᱚ ᱱᱚᱣᱟ ᱫᱤᱥᱟᱹ ᱨᱮ ᱫᱚᱦᱚ ᱠᱟᱛᱮ ᱪᱮᱫ ᱪᱮᱫ ᱞᱮᱠᱟᱱᱟᱜ ᱡᱚᱢᱟᱜ ᱠᱚ, ᱪᱮᱫ ᱪᱮᱫ ᱞᱮᱠᱟᱱᱟᱜ ᱵᱷᱤᱴᱟᱢᱤᱱ ᱠᱚ ᱩᱱᱤ ᱵᱟᱹᱲᱛᱤ ᱡᱚᱢ ᱦᱩᱭᱩᱜ ᱛᱟᱭᱟ? ᱟᱵᱚ ᱡᱚᱠᱷᱚᱱ ᱜᱮ ᱥᱩᱥᱚᱢᱚ ᱠᱷᱟᱫᱽᱫᱚ ᱨᱮᱱᱟᱜ ᱠᱟᱛᱷᱟ ᱵᱚᱱ ᱞᱟᱹᱭᱟ, ᱥᱩᱥᱚᱢᱚ ᱠᱷᱟᱫᱽᱫᱚ ᱨᱮᱫᱚ ᱟᱵᱚᱣᱟᱜ ᱡᱟᱦᱟᱸ ᱯᱩᱥᱴᱤ ᱠᱚ ᱯᱨᱚᱭᱳᱡᱚᱱ ᱠᱟᱱᱟ, ᱡᱮᱞᱮᱠᱟ carbohydrate, protein, fat, vitamin, minerals, ᱦᱚᱸᱜᱼᱚ ᱱᱤᱭᱟᱹ ᱠᱚ ᱥᱩᱥᱚᱢᱚ ᱠᱷᱟᱫᱽᱫᱚ ᱨᱮᱫᱚ ᱛᱟᱦᱮᱱᱟ᱾ ᱱᱤᱭᱟᱹ ᱫᱚ ᱟᱞᱟᱫᱟ ᱠᱟᱛᱮ ᱫᱚ ᱦᱤᱥᱟᱹᱵ ᱨᱮᱱᱟᱜ ᱫᱚ ᱫᱚᱨᱠᱟᱨ ᱵᱟᱹᱱᱩᱜᱼᱟ᱾ ᱟᱪᱪᱷᱟ᱾ ᱫᱟᱠᱟ, ᱰᱟᱹᱞ, ᱥᱚᱵᱽᱡᱤ, ᱱᱤᱭᱟᱹ ᱪᱷᱟᱲᱟ ᱡᱤᱞ, ᱦᱟᱹᱠᱩ, ᱵᱮᱞᱮ, ᱡᱮᱢᱚᱱ ᱡᱚᱴᱟᱜᱼᱟ, ᱨᱚᱠᱚᱡ, ᱜᱚᱸᱜᱷᱟ ᱮᱢᱟᱱ ᱠᱚ, ᱦᱚᱸᱜᱼᱚ ᱱᱤᱭᱟᱹ ᱠᱚᱜᱮ ᱡᱚᱢ ᱞᱮᱠᱷᱟᱱ ᱵᱟᱨ ᱵᱮᱲᱟ ᱵᱩᱜᱤ ᱴᱷᱤᱠ ᱛᱮ ᱞᱟᱡ ᱯᱮᱨᱮᱡ ᱠᱟᱹᱴᱤᱡ ᱵᱟᱹᱲᱛᱤ ᱠᱟᱛᱮ ᱡᱚᱢ ᱞᱮᱠᱷᱟᱱ ᱜᱮ ᱦᱚᱸᱜᱼᱚ ᱱᱚᱝᱠᱟᱱᱟᱜ ᱥᱩᱥᱚᱢᱚ ᱠᱷᱟᱫᱽᱫᱚ ᱵᱷᱤᱛᱨᱤ ᱛᱮ ᱱᱤᱭᱩᱴᱨᱤᱥᱚᱱ ᱵᱟ ᱯᱩᱥᱴᱤ ᱠᱚᱫᱚ ᱟᱭᱳ ᱮᱵᱚᱝ ᱜᱤᱫᱽᱨᱟᱹ ᱵᱟᱱᱟ ᱦᱚᱲ ᱜᱮᱠᱤᱱ ᱧᱟᱢᱟ᱾ ᱟᱫᱚ ᱱᱚᱜᱼᱚᱭ ᱢᱚᱱᱮ ᱠᱟᱜ ᱢᱮ ᱢᱤᱫᱴᱮᱱ ᱱᱟᱣᱟ ᱵᱟᱞᱮ ᱜᱤᱫᱽᱨᱟᱹᱭ ᱚᱢᱚᱱ ᱮᱱᱟ, ᱟᱫᱚ ᱩᱱᱤ ᱢᱮᱫ ᱛᱮ ᱴᱷᱤᱠ ᱴᱷᱟᱠ ᱮ ᱧᱮᱧᱮᱞ ᱠᱟᱱᱟ ᱥᱮ ᱵᱟᱝᱟ, ᱥᱮ ᱢᱮᱫ ᱛᱮ ᱠᱷᱟᱴᱚ ᱜᱮᱭᱟ ᱥᱮ ᱵᱟᱝᱟ, ᱱᱚᱜᱼᱚ ᱱᱚᱣᱟ ᱫᱚ ᱢᱚᱴᱟᱢᱩᱴᱤ ᱛᱤᱱᱟᱹᱜ ᱩᱢᱮᱨ ᱠᱷᱚᱱ ᱵᱩᱡᱽ ᱧᱟᱢ ᱫᱟᱲᱮᱭᱟᱜᱼᱟ? ᱪᱮᱫ ᱞᱮᱠᱟ ᱨᱮᱵᱚᱱ ᱵᱩᱡᱽ ᱧᱟᱢ ᱫᱟᱲᱮᱭᱟᱜᱼᱟ? ᱢᱤᱫᱴᱟᱝ ᱜᱤᱫᱽᱨᱟᱹ ᱡᱚᱠᱷᱚᱱ ᱜᱮ ᱡᱟᱱᱟᱢ ᱮᱱᱟᱭ, ᱩᱱᱤᱭᱟᱜ ᱠᱳᱱᱳ ᱠᱚᱱᱡᱮᱱᱟᱭᱴᱟᱞ ᱮᱱᱳᱢᱟᱞᱤ ᱢᱮᱱᱟᱜᱼᱟ ᱥᱮ ᱵᱟᱝ, ᱚᱱᱟ ᱫᱚ ᱦᱟᱥᱯᱟᱛᱟᱞ ᱰᱮᱞᱤᱵᱷᱟᱨᱤ ᱞᱮᱠᱷᱟᱱ ᱜᱮ ᱰᱟᱠᱛᱟᱨ ᱵᱟᱹᱵᱩ ᱠᱚᱫᱚ ᱠᱚ ᱵᱩᱡᱽ ᱫᱟᱲᱮᱭᱟᱜᱼᱟ᱾ ᱠᱟᱨᱚᱱ ᱢᱤᱫᱴᱟᱝ ᱜᱤᱫᱽᱨᱟᱹ ᱡᱟᱱᱟᱢ ᱛᱚᱨᱟ ᱜᱮ ᱰᱟᱠᱛᱟᱨ ᱵᱟᱹᱵᱩᱣᱟᱜ ᱯᱨᱚᱛᱷᱚᱢ ᱠᱟᱹᱢᱤ ᱦᱩᱭᱩᱜ ᱠᱟᱱᱟ ᱡᱮ ᱩᱱᱤᱭᱟᱜ ᱠᱳᱱᱳ ᱠᱚᱱᱡᱮᱱᱟᱭᱴᱟᱞ ᱮᱱᱳᱢᱟᱞᱤ ᱢᱮᱱᱟᱜᱼᱟ ᱥᱮ ᱵᱟᱝ᱾ ᱛᱟᱨᱯᱚᱨᱮ ᱠᱚᱱᱡᱮᱱᱟᱭᱴᱟᱞ ᱮᱱᱳᱢᱟᱞᱤ ᱡᱩᱫᱤ ᱵᱟᱝ ᱛᱟᱦᱮᱸ ᱞᱮᱱᱠᱷᱟᱱ, ᱛᱟᱨᱯᱚᱨ ᱜᱤᱫᱽᱨᱟᱹ ᱫᱷᱤᱨᱮ ᱫᱷᱤᱨᱮ ᱦᱟᱨᱟ ᱵᱩᱨᱩᱜ ᱠᱟᱱᱟᱭ, ᱦᱮᱸ, ᱵᱚᱭᱚᱥ ᱵᱟᱹᱲᱛᱤᱜ ᱠᱟᱱᱟ, ᱦᱚᱲᱢᱚ ᱠᱚᱛᱮ ᱵᱟᱹᱲᱛᱤᱜ ᱠᱟᱱᱟᱭ, ᱛᱟᱨᱯᱚᱨᱮ ᱦᱚᱸ ᱫᱷᱤᱨᱮ ᱫᱷᱤᱨᱮ ᱱᱤᱝᱠᱟᱱ ᱚᱥᱩᱠ ᱵᱤᱥᱩᱠ ᱡᱟᱦᱟᱸ ᱠᱷᱟᱹᱛᱤᱨ ᱩᱱᱤ ᱫᱚ ᱠᱟᱬᱟ ᱫᱟᱲᱮᱭᱟᱜᱼᱟᱭ, ᱦᱮᱸ, ᱱᱤᱭᱟᱹ ᱠᱚ ᱦᱩᱭ ᱨᱮᱱᱟᱜ ᱥᱚᱢᱵᱷᱚᱵᱚᱱᱟ ᱢᱮᱱᱟᱜᱼᱟ᱾ ᱱᱤᱭᱟᱹ ᱫᱚ ᱵᱤᱵᱷᱤᱱᱱᱚ ᱥᱚᱢᱚᱭ ᱵᱚᱭᱚᱥ ᱨᱮᱱᱟᱜ ᱵᱤᱵᱷᱤᱱᱱᱚ ᱯᱷᱮᱡᱽ ᱨᱮ ᱱᱤᱭᱟᱹ ᱫᱚ ᱵᱟᱲᱟᱭ ᱧᱟᱢ ᱜᱟᱱᱚᱜᱼᱟ᱾ ᱟᱭᱳ, ᱵᱟᱵᱟ ᱱᱩᱠᱩ ᱜᱮᱠᱚ ᱰᱤᱴᱮᱠᱴ ᱫᱟᱲᱮᱭᱟᱜᱼᱟ ᱯᱨᱚᱛᱷᱚᱢᱮ, ᱦᱮᱸ, ᱛᱟᱨᱯᱚᱨ ᱰᱟᱠᱛᱟᱨ ᱵᱟᱹᱵᱩ ᱴᱷᱮᱱ ᱯᱨᱚᱭᱳᱡᱚᱱ ᱞᱮᱠᱷᱟᱱ ᱠᱚ ᱪᱟᱞᱟᱜᱼᱟ᱾ ᱡᱮ ᱡᱟᱱᱟᱢ ᱛᱚᱨᱟ ᱩᱱᱤ ᱜᱤᱫᱽᱨᱟᱹ ᱡᱩᱫᱤ ᱵᱟᱭ ᱯᱩᱨᱩᱱ ᱟᱠᱟᱱ ᱠᱷᱟᱡ, ᱡᱟᱦᱟᱱᱟᱜ ᱛᱮᱭ ᱠᱷᱟᱴᱚ ᱟᱠᱟᱱ ᱠᱷᱟᱱ, ᱚᱱᱟ ᱫᱚ ᱡᱟᱱᱟᱢ ᱛᱚᱨᱟ ᱜᱮ ᱰᱟᱠᱛᱟᱨ ᱠᱚ ᱵᱤᱰᱟᱹᱣ ᱛᱟᱞᱟ ᱛᱮᱠᱚ ᱵᱩᱡᱽ ᱫᱟᱲᱮᱭᱟᱜᱼᱟ᱾ ᱢᱤᱫᱴᱟᱝ ᱜᱤᱫᱽᱨᱟᱹ ᱡᱮ ᱦᱟᱨᱟᱜ ᱟᱭ, ᱱᱤᱭᱟᱹ ᱦᱟᱨᱟᱜ ᱞᱟᱹᱜᱤᱫ ᱫᱚ ᱩᱱᱠᱩᱣᱟᱜ ᱢᱤᱫᱴᱟᱝ ᱢᱟᱭᱤᱞᱥᱴᱳᱱ ᱚᱯᱷ ᱰᱮᱵᱷᱞᱚᱯᱢᱮᱱᱴ ᱢᱮᱱᱟᱜᱼᱟ᱾ ᱩᱱᱤ ᱢᱤᱫᱴᱟᱝ ᱥᱚᱢᱚᱭ ᱨᱮ ᱛᱟᱵᱮᱨᱚᱜ ᱟᱭ, ᱢᱤᱫᱴᱟᱝ ᱥᱚᱢᱚᱭ ᱨᱮ ᱮᱠᱞᱟ ᱮᱠᱞᱟ ᱛᱟᱲᱟᱢ ᱨᱮᱱᱟᱜ ᱮ ᱪᱮᱥᱴᱟᱭᱟᱭ, ᱦᱮᱸ, ᱛᱤᱸᱜᱩᱱᱟᱭ, ᱵᱷᱤᱸᱫᱟᱹᱲᱚᱜ ᱟᱭ, ᱛᱟᱨᱯᱚᱨᱮ ᱛᱟᱲᱟᱢᱟᱭ, ᱢᱚᱪᱟᱛᱮ ᱨᱚᱲᱟᱭ, ᱵᱩᱫᱽᱫᱷᱤ ᱵᱨᱤᱛᱛᱤ ᱠᱚ ᱰᱮᱵᱷᱞᱚᱯᱚᱜ ᱛᱟᱭᱟ, ᱢᱟᱱᱚᱥᱤᱠ ᱢᱤᱫᱴᱟᱝ ᱰᱮᱵᱷᱞᱚᱯᱢᱮᱱᱴ ᱦᱩᱭᱩᱜᱼᱟ᱾ ᱱᱤᱭᱟᱹ ᱫᱚ ᱯᱨᱤᱛᱷᱤᱵᱤ ᱨᱮᱱᱟᱜ ᱱᱤᱭᱚᱢ ᱛᱮᱜᱮ ᱦᱩᱭᱩᱜᱼᱟ᱾ ᱚᱱᱟ ᱫᱚ ᱟᱭᱳ ᱵᱟᱵᱟ ᱜᱮ ᱯᱨᱚᱛᱷᱚᱢ ᱠᱚ ᱵᱩᱡᱽ ᱫᱟᱲᱮᱭᱟᱜᱼᱟ ᱡᱮ ᱜᱤᱫᱽᱨᱟᱹ ᱠᱳᱱᱳ ᱠᱤᱪᱷᱩ ᱛᱮ ᱠᱷᱟᱴᱚᱜ ᱠᱟᱱᱟᱭ ᱵᱟ ᱚᱥᱩᱵᱤᱫᱷᱟ ᱨᱮ ᱯᱟᱲᱟᱜ ᱠᱟᱱᱟᱭ ᱥᱮ ᱵᱟᱝ᱾ ᱜᱤᱫᱽᱨᱟᱹ ᱠᱚ ᱞᱟᱹᱜᱤᱫ ᱛᱮ ᱢᱟᱡᱷᱮ ᱢᱟᱡᱷᱮ ᱱᱚᱝᱠᱟᱱᱟᱜ ᱢᱤᱫᱴᱮᱱ ᱠᱟᱛᱷᱟ ᱟᱸᱡᱚᱢᱚᱜᱼᱟ ᱡᱮ ᱨᱟᱹᱛ ᱠᱟᱬᱟ᱾ ᱟᱫᱚ ᱱᱚᱜᱼᱚ ᱱᱟ ᱨᱟᱹᱛ ᱠᱟᱬᱟ ᱫᱚ ᱪᱮᱫ ᱠᱟᱱᱟ? ᱨᱟᱹᱛ ᱠᱟᱬᱟ ᱵᱟ ᱱᱟᱭᱤᱴ ᱵᱞᱟᱭᱤᱱᱰᱱᱮᱥ, ᱱᱤᱭᱟᱹ ᱫᱚ ᱢᱤᱫᱴᱟᱝ ᱚᱯᱩᱥᱴᱤ᱾ ᱯᱩᱥᱴᱤ ᱨᱮᱫᱚ ᱵᱷᱤᱴᱟᱢᱤᱱ ᱮ ᱧᱩᱛᱩᱢᱟᱱ ᱢᱤᱫᱴᱟᱝ ᱵᱷᱤᱴᱟᱢᱤᱱ, ᱚᱱᱟ ᱨᱮᱱᱟᱜ ᱚᱵᱷᱟᱵ ᱛᱮ ᱱᱚᱝᱠᱟᱱ ᱯᱚᱨᱤᱥᱛᱷᱤᱛᱤ ᱛᱮᱭᱟᱨᱚᱜᱼᱟ᱾ ᱱᱤᱭᱟᱹ ᱫᱚ ᱥᱟᱫᱷᱟᱨᱚᱱᱛᱚ ᱧᱮᱞ ᱠᱟᱱᱟ, ᱢᱟᱱᱮ ᱠᱟᱹᱴᱤᱡ ᱜᱤᱫᱽᱨᱟᱹ, ᱥᱠᱩᱞ ᱜᱤᱫᱽᱨᱟᱹ, 3-4 ᱵᱚᱪᱷᱚᱨ, 5 ᱵᱚᱪᱷᱚᱨ, ᱦᱚᱸᱜᱼᱚ ᱱᱚᱝᱠᱟ ᱵᱚᱭᱮᱥ ᱛᱟᱠᱚ᱾ ᱛᱚ ᱱᱩᱠᱩ ᱧᱮᱞᱚᱜᱼᱟ ᱡᱮ ᱧᱤᱫᱟᱹ ᱵᱮᱲᱟ ᱥᱤᱞᱯᱤᱧ ᱠᱚ ᱩᱰᱩᱠ ᱞᱟᱹᱜᱤᱫ ᱵᱟᱠᱚ ᱯᱟᱸᱡᱟ ᱧᱟᱢ ᱮᱫᱟ, ᱛᱟᱨᱯᱚᱨᱮ ᱠᱟᱸᱛ ᱠᱚᱨᱮ ᱠᱚ ᱴᱷᱚᱠᱟᱣ ᱵᱟᱲᱟᱜ ᱠᱟᱱᱟ᱾ ᱛᱚ ᱦᱚᱸᱜᱼᱚ ᱱᱤᱭᱟᱹ ᱫᱚᱠᱚ ᱞᱟᱹᱭᱟ ᱱᱟᱭᱤᱴ ᱵᱞᱟᱭᱤᱱᱰᱱᱮᱥ᱾ ᱱᱤᱭᱟᱹ ᱨᱮᱱᱟᱜ ᱠᱟᱨᱚᱱ ᱫᱚ ᱦᱩᱭᱩᱜ ᱠᱟᱱᱟ ᱵᱷᱤᱴᱟᱢᱤᱱ ᱮ ᱱᱤᱭᱟᱹ ᱨᱮᱱᱟᱜ ᱚᱵᱷᱟᱵ᱾ ᱟᱫᱚ ᱱᱚᱜᱼᱚ ᱱᱟ ᱡᱟᱦᱟᱸ ᱵᱷᱤᱴᱟᱢᱤᱱ ᱮ ᱨᱮᱱᱟᱜ ᱚᱵᱷᱟᱵ ᱠᱷᱟᱹᱛᱤᱨ ᱛᱮ ᱨᱟᱹᱛ ᱠᱟᱬᱟ ᱟᱨ ᱵᱟᱝᱠᱷᱟᱱ ᱱᱟᱭᱤᱴ ᱵᱞᱟᱭᱤᱱᱰᱱᱮᱥ ᱦᱩᱭᱩᱜ ᱠᱟᱱ ᱫᱚ, ᱱᱚᱜᱼᱚ ᱱᱟ ᱫᱚ ᱚᱠᱟ ᱞᱮᱠᱟᱱᱟᱜ ᱡᱚᱢᱟᱜ ᱠᱚ ᱴᱷᱤᱠ ᱴᱷᱟᱠ ᱠᱚ ᱡᱚᱢ ᱞᱮᱠᱷᱟᱱ ᱚᱱᱟ ᱵᱷᱤᱴᱟᱢᱤᱱ ᱮ ᱨᱮᱱᱟᱜ ᱚᱵᱷᱟᱵ ᱛᱮᱫ ᱯᱩᱨᱩᱱ ᱫᱟᱲᱮᱭᱟᱜᱼᱟ? ᱡᱚᱢᱟᱜ ᱞᱟᱦᱟᱨᱮ ᱢᱤᱫᱴᱟᱝ ᱠᱟᱛᱷᱟᱧ ᱞᱟᱹᱭ ᱜᱮ ᱡᱮ ᱟᱵᱚ ᱡᱟᱦᱟᱸ ᱜᱤᱫᱽᱨᱟᱹ ᱠᱚ ᱞᱟᱹᱜᱤᱫ ᱡᱮ ᱴᱤᱠᱟ ᱮᱢ ᱨᱮᱱᱟᱜ ᱡᱟᱦᱟᱸ ᱯᱨᱚᱠᱚᱞᱯᱚ ᱢᱮᱱᱟᱜᱼᱟ, ᱱᱤᱭᱟᱹ ᱯᱨᱚᱠᱚᱞᱯᱚ ᱵᱷᱤᱛᱨᱤ ᱨᱮᱜᱮ ᱵᱷᱤᱴᱟᱢᱤᱱ ᱮ ᱥᱟᱯᱞᱤᱢᱮᱱᱴᱮᱥᱚᱱ ᱦᱤᱥᱟᱹᱵ ᱛᱮ ᱮᱢ ᱨᱮᱱᱟᱜ ᱡᱟᱭᱜᱟ ᱢᱮᱱᱟᱜᱼᱟ᱾ ᱯᱨᱚᱛᱷᱚᱢ 9 ᱢᱟᱥ ᱨᱮ ᱢᱤᱡᱮᱞᱥ ᱠᱚ ᱮᱢᱟ ᱠᱚᱣᱟ, ᱩᱱ ᱥᱚᱢᱚᱭ ᱢᱟᱲᱟᱝ ᱛᱮ ᱢᱤᱫᱴᱟᱝ ᱵᱷᱤᱴᱟᱢᱤᱱ ᱮ ᱠᱚ ᱮᱢᱟ ᱫᱮᱭᱟ᱾ ᱛᱟᱨᱯᱚᱨ 6 ᱢᱟᱥ ᱪᱷᱟᱲᱟ ᱪᱷᱟᱲᱟ ᱯᱨᱚᱛᱛᱮᱠ ᱵᱷᱮᱠᱥᱤᱱᱮᱥᱚᱱ ᱥᱟᱞᱟᱜ ᱢᱤᱫᱴᱟᱝ ᱠᱟᱛᱮ ᱵᱷᱤᱴᱟᱢᱤᱱ ᱠᱚ ᱮᱢᱟᱭᱟ, ᱡᱟᱛᱮ ᱩᱱᱤ ᱫᱚ ᱯᱚᱨᱚᱵᱚᱨᱛᱤ ᱠᱟᱞᱮ ᱠᱚᱠᱷᱚᱱᱳᱭ ᱵᱷᱤᱴᱟᱢᱤᱱ ᱮ ᱰᱮᱯᱷᱤᱥᱤᱭᱮᱱᱥᱤ ᱫᱚ ᱵᱟᱝ ᱦᱩᱭᱩᱜ ᱛᱟᱭᱢᱟ, ᱡᱟᱦᱟᱸ ᱫᱚ ᱢᱮᱫ ᱪᱚᱴ ᱨᱮ ᱢᱤᱫᱴᱟᱝ ᱟᱹᱰᱤ ᱜᱮ ᱵᱟᱹᱲᱤᱡ ᱤᱯᱷᱮᱠᱴ ᱢᱮᱱᱟᱜᱼᱟ ᱵᱷᱤᱴᱟᱢᱤᱱ ᱮ ᱰᱮᱯᱷᱤᱥᱤᱭᱮᱱᱥᱤ ᱵᱟ ᱚᱵᱷᱟᱵ ᱞᱮᱱᱠᱷᱟᱱ᱾ ᱟᱨ ᱵᱷᱤᱴᱟᱢᱤᱱ ᱮ, ᱦᱮᱸ, ᱱᱤᱭᱟᱹ ᱫᱚ ᱡᱟᱦᱟᱸ ᱡᱚᱢᱟᱜ ᱠᱚᱨᱮ ᱧᱟᱢᱚᱜᱼᱟ, ᱡᱮᱢᱚᱱ ᱦᱩᱭᱩᱜ ᱠᱟᱱᱟ ᱟᱲᱟᱜ ᱥᱟᱠᱟᱢ, ᱦᱮᱸ, ᱱᱤᱭᱟᱹ ᱠᱚᱨᱮ ᱟᱹᱰᱤ ᱵᱟᱹᱲᱛᱤ ᱵᱷᱤᱴᱟᱢᱤᱱ ᱮ ᱧᱟᱢᱚᱜᱼᱟ᱾ ᱡᱮᱢᱚᱱ ᱥᱟᱥᱟᱝ ᱯᱷᱚᱞ ᱢᱩᱞ, ᱦᱚᱸᱜᱼᱚ ᱱᱤᱭᱟᱹ ᱠᱚᱨᱮ ᱵᱟᱹᱲᱛᱤ ᱧᱟᱢᱚᱜᱼᱟ᱾ ᱵᱮᱞᱮ ᱩᱞ, ᱡᱮᱢᱚᱱ ᱦᱩᱭᱩᱜ ᱠᱟᱱᱟ ᱵᱮᱞᱮ ᱯᱮᱸᱯᱮ, ᱡᱮᱢᱚᱱ ᱠᱚᱸᱰᱷᱟ, ᱵᱮᱞᱮ ᱠᱚᱸᱰᱷᱟ᱾ ᱱᱤᱭᱟᱹ ᱪᱷᱟᱲᱟ ᱦᱚᱸ ᱯᱨᱟᱱᱤᱡᱚ ᱥᱳᱨᱥ ᱡᱟᱦᱟᱸ ᱢᱮᱱᱟᱜᱼᱟ, ᱡᱮᱢᱚᱱ ᱡᱤᱞ, ᱦᱟᱹᱠᱩ, ᱵᱮᱞᱮ, ᱯᱟᱨᱴᱤᱠᱩᱞᱟᱨᱞᱤ ᱵᱮᱞᱮ ᱨᱮᱱᱟᱜ ᱚᱱᱟ ᱥᱟᱥᱟᱝ ᱚᱝᱥᱚ, ᱱᱤᱭᱟᱹ ᱨᱮ ᱵᱟᱹᱲᱛᱤ ᱛᱟᱦᱮᱱᱟ᱾ ᱱᱤᱭᱟᱹ ᱠᱚ ᱪᱷᱟᱲᱟ ᱦᱚᱸ ᱚᱱᱟ ᱛᱚᱣᱟ ᱮᱢᱟᱱ ᱠᱚᱨᱮ, ᱵᱚᱱᱚᱥᱯᱚᱛᱤ ᱮᱢᱟᱱ ᱠᱚᱨᱮ ᱵᱷᱤᱴᱟᱢᱤᱱ ᱮ ᱵᱟᱹᱲᱛᱤ ᱠᱟᱛᱮ ᱧᱟᱢᱚᱜᱼᱟ᱾ ᱟᱫᱚ ᱱᱤᱛᱚᱜ ᱫᱚ ᱞᱟᱹᱭ ᱢᱮ, ᱠᱟᱹᱴᱤᱡ ᱩᱢᱮᱨ ᱨᱮ ᱟᱨ ᱚᱠᱟ ᱞᱮᱠᱟᱱᱟᱜ ᱟᱱᱟᱴ ᱠᱚ, ᱚᱠᱟ ᱞᱮᱠᱟᱱᱟᱜ ᱟᱡᱟᱨ ᱠᱚ ᱞᱮᱛᱟᱲ ᱜᱮ ᱵᱟᱝ ᱢᱮᱫ ᱞᱩᱛᱩᱨᱟᱜ ᱠᱷᱟᱱ, ᱵᱟᱝ ᱛᱤᱠᱤᱪᱷᱟᱭ ᱠᱷᱟᱱ, ᱛᱟᱭᱚᱢ ᱫᱟᱨᱟᱢ ᱩᱱᱤ ᱜᱤᱫᱽᱨᱟᱹ ᱫᱚ ᱵᱟᱹᱭ ᱵᱟᱹᱭᱛᱮ ᱢᱮᱫ ᱢᱟᱨᱥᱟᱞᱮ ᱟᱫ ᱫᱟᱲᱮᱭᱟᱜᱼᱟ? ᱜᱤᱫᱽᱨᱟᱹ ᱡᱚᱠᱷᱚᱱ ᱠᱟᱹᱴᱤᱡ ᱮ ᱦᱟᱨᱟ ᱵᱩᱨᱩᱭᱮᱱᱟ, ᱥᱠᱩᱞ ᱠᱚᱨᱮ ᱪᱟᱞᱟᱜ ᱠᱟᱱᱟᱭ, ᱦᱮᱸ, ᱛᱚᱠᱷᱚᱱ ᱠᱤᱱᱛᱩ ᱧᱮᱞᱚᱜᱼᱟ ᱡᱮ ᱜᱤᱫᱽᱨᱟᱹ ᱡᱟᱦᱟᱸ ᱢᱟᱱᱮ ᱢᱮᱫ ᱨᱮᱱᱟᱜ ᱯᱟᱣᱟᱨ ᱵᱚᱱ ᱞᱟᱹᱭᱟ, ᱦᱮᱸ, ᱱᱤᱭᱟᱹ ᱫᱚ ᱡᱮᱴᱩᱠᱩ ᱯᱟᱣᱟᱨ ᱢᱮᱱᱟᱜ ᱛᱟᱭᱟ, ᱚᱱᱟ ᱫᱚ ᱟᱡ ᱞᱟᱹᱜᱤᱫ ᱥᱟᱯᱷᱤᱥᱤᱭᱮᱱᱴ ᱵᱟᱝ ᱠᱟᱱᱟ᱾ ᱚᱱᱟ ᱯᱟᱣᱟᱨ ᱵᱚᱫᱚᱞ ᱦᱩᱭ ᱫᱟᱲᱮᱭᱟᱜᱼᱟ᱾ ᱱᱤᱭᱟᱹ ᱫᱚ ᱨᱤᱯᱷᱨᱮᱠᱴᱤᱵᱷ ᱮᱨᱟᱨ ᱠᱚ ᱞᱟᱹᱭᱟ᱾ ᱱᱚᱜᱼᱚ ᱱᱤᱭᱟᱹ ᱨᱤᱯᱷᱨᱮᱠᱴᱤᱵᱷ ᱮᱨᱟᱨ, ᱦᱮᱸ, ᱱᱤᱭᱟᱹ ᱫᱚ ᱡᱩᱫᱤ ᱠᱳᱱᱳ ᱨᱤᱯᱷᱨᱮᱠᱥᱚᱱ ᱨᱮ ᱠᱳᱱᱳ ᱵᱷᱩᱞ ᱛᱨᱩᱴᱤ ᱛᱟᱦᱮᱱ ᱠᱷᱟᱱ, ᱦᱮᱸ, ᱱᱤᱭᱟᱹ ᱠᱚᱫᱚ ᱠᱟᱨᱮᱠᱥᱚᱱ ᱫᱚᱨᱠᱟᱨ ᱠᱟᱱᱟ᱾ ᱡᱩᱫᱤ ᱠᱟᱨᱮᱠᱥᱚᱱ ᱚᱱᱟ ᱥᱚᱢᱚᱭ ᱵᱟᱝ ᱦᱩᱭᱩᱜ ᱠᱷᱟᱱ, ᱱᱤᱭᱟᱹ ᱯᱚᱨᱚᱵᱚᱨᱛᱤ ᱠᱟᱞᱮ ᱚᱱᱫᱷᱚᱛᱛᱚ ᱵᱟ ᱵᱞᱟᱭᱤᱱᱰᱱᱮᱥ ᱮ ᱛᱮᱭᱟᱨ ᱫᱟᱲᱮᱭᱟᱜᱼᱟ᱾ 2 ᱱᱚᱢᱵᱚᱨ ᱠᱟᱛᱷᱟ ᱦᱩᱭᱩᱜ ᱠᱟᱱᱟ, ᱢᱮᱫ ᱠᱚᱨᱮ ᱠᱤᱪᱷᱩ ᱤᱱᱯᱷᱮᱠᱥᱚᱱ, ᱚᱱᱟ ᱠᱚᱫᱚ ᱵᱳᱜᱮ ᱴᱷᱤᱠ ᱛᱮ ᱢᱮᱫ ᱞᱩᱛᱩᱨ ᱫᱚᱨᱠᱟᱨ᱾ ᱢᱮᱫ ᱨᱮ ᱤᱱᱯᱷᱮᱠᱥᱚᱱ ᱮᱱᱟ, ᱢᱮᱫ ᱟᱨᱟᱜ ᱮᱱᱟ, ᱢᱮᱫ ᱵᱮᱸᱡᱟᱜ ᱮᱱᱟ, ᱱᱤᱭᱟᱹ ᱠᱚᱫᱚ ᱠᱷᱩᱵ ᱜᱮ ᱥᱟᱫᱷᱟᱨᱚᱱ ᱡᱤᱱᱤᱥ ᱠᱟᱱᱟ᱾ ᱠᱤᱱᱛᱩ ᱱᱤᱭᱟᱹ ᱫᱚ ᱯᱚᱨᱚᱵᱚᱨᱛᱤ ᱠᱟᱞᱮ ᱯᱨᱚᱵᱞᱮᱢ ᱮ ᱛᱮᱭᱟᱨ ᱫᱟᱲᱮᱭᱟᱜᱼᱟ᱾ ᱟᱨ ᱱᱤᱭᱟᱹ ᱪᱷᱟᱲᱟ ᱦᱚᱸ ᱵᱟᱡᱟᱣ, ᱢᱮᱫ ᱠᱚᱨᱮ ᱵᱟᱡᱟᱣ, ᱠᱷᱩᱵ ᱜᱮ ᱥᱚᱛᱚᱨᱠᱚ ᱛᱟᱦᱮᱸ ᱦᱩᱭᱩᱜᱼᱟ᱾ ᱜᱤᱫᱽᱨᱟᱹ ᱠᱚ ᱵᱟᱡᱟᱣ, ᱤᱱᱡᱩᱨᱤ, ᱦᱮᱸ, ᱱᱤᱭᱟᱹ ᱢᱤᱫᱴᱟᱝ ᱮᱠᱥᱤᱰᱮᱱᱴ, ᱱᱤᱭᱟᱹ ᱢᱤᱫᱴᱟᱝ ᱚᱱᱱᱚᱛᱚᱢᱚ ᱯᱨᱚᱫᱷᱟᱱ ᱠᱟᱨᱚᱱ ᱠᱟᱱᱟ᱾ ᱜᱤᱫᱽᱨᱟᱹ ᱠᱚ ᱠᱷᱮᱞ ᱠᱟᱱᱟ, ᱩᱱᱠᱩ ᱴᱷᱤᱠ ᱵᱟᱠᱚ ᱵᱟᱲᱟᱭᱟ, ᱯᱮᱱᱥᱤᱞ ᱮᱢᱟᱱ ᱠᱚ ᱟᱛᱮᱫ ᱠᱚ ᱮᱱᱮᱡ ᱵᱟᱲᱟᱜ ᱠᱟᱱᱟ, ᱵᱟᱡᱟᱣ᱾ ᱱᱤᱭᱟᱹ ᱵᱟᱡᱟᱣ ᱫᱚ ᱵᱟᱹᱲᱤᱡ ᱡᱤᱱᱤᱥ ᱠᱟᱱᱟ᱾ ᱠᱷᱩᱵ ᱜᱮ ᱥᱚᱛᱚᱨ ᱛᱟᱦᱮᱸ ᱦᱩᱭᱩᱜᱼᱟ ᱟᱭᱳ ᱵᱟᱵᱟ ᱠᱚ, ᱡᱟᱛᱮ ᱜᱤᱫᱽᱨᱟᱹ ᱠᱚ ᱚᱱᱠᱟᱱ ᱡᱤᱱᱤᱥ ᱯᱚᱛᱨᱚ ᱟᱛᱮ ᱵᱟᱠᱚ ᱠᱷᱮᱞ ᱢᱟ᱾ ᱟᱫᱚ ᱱᱚᱜᱼᱚ ᱱᱚᱣᱟ ᱠᱚ ᱴᱷᱤᱠ ᱴᱟᱭᱤᱢ ᱨᱮ ᱡᱩᱫᱤ ᱚᱱᱟ ᱠᱚ ᱜᱩᱨᱩᱛᱛᱚ ᱵᱟᱵᱚᱱ ᱮᱢᱟᱜᱼᱟ, ᱛᱟᱦᱚᱞᱮ ᱛᱟᱭᱚᱢ ᱫᱟᱨᱟᱢ ᱟᱹᱰᱤ ᱢᱟᱨᱟᱝ ᱟᱡᱷᱟᱴ ᱦᱩᱭ ᱫᱟᱲᱮᱭᱟᱜᱼᱟ᱾ ᱡᱩᱫᱤ ᱱᱚᱝᱠᱟ ᱵᱟᱡᱟᱣ ᱞᱮᱠᱷᱟᱱ ᱢᱮᱫ ᱠᱚᱨᱮ ᱜᱷᱟ ᱛᱮᱭᱟᱨᱚᱜᱼᱟ, ᱚᱱᱟ ᱠᱚᱫᱚ ᱥᱚᱴᱷᱤᱠ ᱥᱚᱢᱚᱭ ᱨᱮᱜᱮ ᱪᱤᱠᱤᱛᱥᱟ ᱫᱚᱨᱠᱟᱨ᱾ ᱰᱟᱠᱛᱟᱨ ᱵᱟᱹᱵᱩ, ᱱᱚᱝᱠᱟ ᱦᱚᱸ ᱟᱸᱡᱚᱢᱚᱜᱼᱟ ᱡᱮ ᱥᱩᱜᱟᱨ ᱠᱷᱟᱹᱛᱤᱨ ᱛᱮ ᱢᱤᱫᱴᱮᱱ ᱦᱚᱲᱮ ᱠᱟᱬᱟᱭᱮᱱᱟ, ᱥᱩᱜᱟᱨ ᱠᱷᱟᱹᱛᱤᱨ ᱛᱮ ᱢᱤᱫᱴᱮᱱ ᱦᱚᱲᱮ ᱠᱟᱬᱟᱭᱮᱱᱟ᱾ ᱱᱚᱜᱼᱚ ᱱᱚᱣᱟ ᱵᱤᱯᱚᱫ, ᱱᱚᱜᱼᱚ ᱱᱚᱣᱟ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ᱾ ᱠᱷᱟᱱᱤᱠᱴᱟ ᱵᱚᱭᱚᱥᱠᱚ ᱦᱚᱲ ᱵᱟ ᱢᱚᱫᱽᱫᱷᱚ ᱵᱚᱭᱚᱥᱠᱚ ᱦᱚᱲ, ᱩᱱᱠᱩ ᱫᱚ ᱚᱱᱱᱚ ᱠᱤᱪᱷᱩ ᱟᱡᱟᱨ ᱢᱮᱱᱟᱜ ᱛᱟᱠᱚᱣᱟ, ᱡᱮᱢᱚᱱ ᱦᱩᱭᱩᱜ ᱠᱟᱱᱟ ᱵᱞᱟᱰ ᱥᱩᱜᱟᱨ ᱢᱮᱱᱟᱜ ᱛᱟᱭᱟ ᱵᱟ ᱩᱱᱤᱭᱟᱜ ᱯᱨᱮᱥᱟᱨ ᱵᱟᱹᱲᱛᱤ ᱜᱮᱛᱟᱭᱟ᱾ ᱦᱮᱸ, ᱛᱚ ᱦᱚᱸᱜᱼᱚ ᱱᱚᱝᱠᱟ ᱯᱚᱨᱤᱥᱛᱷᱤᱛᱤ ᱨᱮ ᱢᱮᱫ ᱪᱚᱴ ᱨᱮ ᱤᱯᱷᱮᱠᱴ ᱦᱩᱭ ᱫᱟᱲᱮᱭᱟᱜᱼᱟ᱾ ᱵᱞᱟᱰ ᱥᱩᱜᱟᱨ, ᱦᱚᱸᱜᱼᱚ ᱱᱤᱭᱟᱹ ᱫᱚ ᱮᱢᱚᱱ ᱢᱤᱫᱴᱟᱝ ᱟᱡᱟᱨ ᱠᱟᱱᱟ, ᱱᱤᱭᱟᱹ ᱵᱞᱟᱰ ᱥᱩᱜᱟᱨ ᱵᱟᱹᱲᱛᱤ ᱞᱮᱠᱷᱟᱱ ᱱᱤᱭᱟᱹ ᱫᱚ ᱦᱚᱲᱢᱚ ᱨᱮᱱᱟᱜ ᱵᱤᱵᱷᱤᱱᱱᱚ ᱚᱨᱜᱟᱱ ᱵᱟ ᱚᱝᱜᱚ ᱯᱨᱚᱛᱭᱚᱝᱜᱚ ᱜᱮ ᱩᱱᱤᱭᱟᱜ ᱴᱟᱨᱜᱮᱴ ᱚᱨᱜᱟᱱ ᱠᱟᱱᱟ᱾ ᱡᱮᱢᱚᱱ ᱵᱨᱮᱱ ᱢᱤᱫᱴᱟᱝ ᱴᱟᱨᱜᱮᱴ ᱚᱨᱜᱟᱱ, ᱡᱟᱦᱟᱸᱭᱟᱜ ᱥᱩᱜᱟᱨ ᱢᱮᱱᱟᱜᱼᱟ ᱩᱱᱤᱭᱟᱜ ᱫᱚ ᱵᱨᱮᱱ ᱨᱮ ᱯᱨᱚᱵᱞᱮᱢ ᱦᱩᱭ ᱫᱟᱲᱮᱭᱟᱜᱼᱟ, ᱡᱟᱦᱟᱸᱭᱟᱜ ᱥᱩᱜᱟᱨ ᱢᱮᱱᱟᱜᱼᱟ ᱦᱟᱨᱴ ᱢᱤᱫᱴᱟᱝ ᱴᱟᱨᱜᱮᱴ ᱚᱨᱜᱟᱱ, ᱦᱟᱨᱴ ᱨᱮ ᱯᱨᱚᱵᱞᱮᱢ ᱦᱩᱭ ᱫᱟᱲᱮᱭᱟᱜᱼᱟ, ᱠᱤᱰᱱᱤ ᱢᱤᱫᱴᱟᱝ ᱡᱟᱦᱟᱸ ᱨᱮ ᱯᱨᱚᱵᱞᱮᱢ ᱦᱩᱭ ᱫᱟᱲᱮᱭᱟᱜᱼᱟ᱾ ᱛᱮᱢᱱᱤ ᱜᱮ ᱢᱮᱫ ᱦᱚᱸ ᱢᱤᱫᱴᱟᱝ ᱚᱝᱜᱚ ᱠᱟᱱᱟ ᱡᱟᱦᱟᱸ ᱫᱚ ᱥᱩᱜᱟᱨ ᱵᱟᱹᱲᱛᱤ ᱠᱷᱟᱹᱛᱤᱨ ᱚᱥᱩᱵᱤᱫᱷᱟ ᱦᱩᱭ ᱫᱟᱲᱮᱭᱟᱜᱼᱟ᱾ ᱟᱪᱠᱟ ᱥᱩᱜᱟᱨ ᱡᱩᱫᱤ ᱵᱟᱹᱲᱛᱤ ᱜᱚᱫᱚᱜ ᱛᱟᱭᱟ, ᱡᱩᱫᱤ ᱠᱚᱱᱴᱨᱳᱞ ᱨᱮ ᱵᱟᱝ ᱛᱟᱦᱮᱱ ᱛᱟᱭᱟ, ᱛᱟᱦᱞᱮ ᱱᱚᱝᱠᱟᱱᱟᱜ ᱯᱨᱚᱵᱞᱮᱢ ᱦᱩᱭ ᱫᱟᱲᱮᱭᱟᱜᱼᱟ? ᱦᱮᱸ, ᱱᱤᱭᱟᱹ ᱫᱚ ᱢᱤᱫ ᱫᱤᱱ ᱛᱮᱫᱚ ᱵᱟᱝ ᱦᱩᱭᱩᱜᱼᱟ᱾ ᱛᱟᱦᱞᱮ ᱩᱱᱤ ᱦᱚᱲᱟᱜ ᱥᱩᱜᱟᱨ ᱴᱷᱤᱠ ᱢᱚᱛᱚ ᱪᱤᱠᱤᱛᱥᱟ ᱫᱚᱨᱠᱟᱨ᱾ ᱥᱩᱜᱟᱨ ᱠᱚᱱᱴᱨᱳᱞ ᱛᱟᱦᱮᱸ ᱞᱮᱠᱷᱟᱱ ᱦᱚᱸ ᱱᱚᱝᱠᱟᱱ ᱟᱡᱟᱨ ᱦᱩᱭ ᱨᱮᱱᱟᱜ ᱥᱚᱢᱵᱷᱚᱵᱚᱱᱟ ᱫᱚ ᱟᱹᱰᱤ ᱟᱹᱰᱤ ᱜᱮ ᱠᱚᱢ ᱮᱱᱟ᱾ ᱥᱩᱛᱚᱨᱟᱝ ᱡᱟᱦᱟᱸᱭᱟᱜ ᱵᱞᱟᱰ ᱥᱩᱜᱟᱨ ᱢᱮᱱᱟᱜᱼᱟ, ᱡᱟᱦᱟᱸᱭᱟᱜ ᱵᱞᱟᱰ ᱯᱨᱮᱥᱟᱨ ᱢᱮᱱᱟᱜᱼᱟ, ᱩᱱᱤ ᱰᱟᱠᱛᱟᱨ ᱵᱟᱹᱵᱩ ᱴᱷᱮᱱ ᱪᱤᱠᱤᱛᱥᱟ ᱦᱟᱛᱟᱣ ᱦᱩᱭᱩᱜ ᱛᱟᱭᱟ, ᱥᱩᱜᱟᱨ ᱡᱟᱛᱮ ᱠᱚᱱᱴᱨᱳᱞ ᱨᱮ ᱛᱟᱦᱮᱱ ᱢᱟ᱾ ᱥᱩᱜᱟᱨ ᱠᱚᱱᱴᱨᱳᱞ ᱨᱮ ᱛᱟᱦᱮᱸ ᱞᱮᱠᱷᱟᱱ ᱦᱚᱸ ᱱᱚᱝᱠᱟ ᱟᱡᱟᱨ ᱦᱩᱭ ᱨᱮᱱᱟᱜ ᱥᱚᱢᱵᱷᱚᱵᱚᱱᱟ ᱜᱮ ᱵᱟᱹᱱᱩᱜᱼᱟ᱾ ᱛᱟᱦᱞᱮ ᱩᱱᱤ ᱫᱚ ᱥᱩᱜᱟᱨ ᱞᱟᱹᱜᱤᱫ ᱨᱟᱱ ᱡᱚᱢ ᱦᱩᱭᱩᱜ ᱛᱟᱭᱟ᱾ ᱯᱨᱮᱥᱟᱨ ᱟᱨ ᱥᱩᱜᱟᱨ ᱱᱤᱭᱟᱹ ᱠᱤᱱ ᱴᱷᱤᱠ ᱴᱷᱟᱠ ᱠᱚᱱᱴᱨᱳᱞ ᱵᱟᱝ ᱛᱟᱦᱮᱱ ᱠᱷᱟᱱ ᱦᱚᱸ ᱢᱮᱫ ᱨᱮ ᱱᱚᱣᱟ ᱨᱮᱱᱟᱜ ᱤᱯᱷᱮᱠᱴ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱟᱨ ᱢᱤᱫᱴᱮᱱ ᱟᱸᱡᱚᱢᱚᱜᱼᱟ ᱡᱮ ᱪᱷᱟᱹᱱᱤ, ᱢᱮᱫ ᱨᱮ ᱪᱷᱟᱹᱱᱤ ᱟᱠᱟᱫᱮᱭᱟ, ᱱᱚᱜᱼᱚ ᱱᱚᱝᱠᱟ ᱟᱸᱡᱚᱢᱚᱜᱼᱟ, ᱫᱷᱩᱱᱠᱮ ᱧᱮᱧᱮᱞ ᱠᱟᱱᱟ ᱟᱨ ᱵᱟᱝᱠᱷᱟᱱ ᱯᱩᱞᱥᱩ ᱯᱩᱞᱥᱩ ᱧᱮᱧᱮᱞ ᱠᱟᱱᱟ᱾ ᱱᱚᱜᱼᱚ ᱱᱚᱣᱟ ᱪᱷᱟᱹᱱᱤ ᱫᱚ ᱪᱮᱫ ᱠᱟᱱᱟ? ᱪᱷᱟᱹᱱᱤ ᱡᱟᱦᱟᱸ ᱫᱚᱠᱚ ᱞᱟᱹᱭᱟ ᱠᱮᱴᱟᱨᱮᱠᱴ᱾ ᱟᱵᱚ ᱫᱤᱥᱚᱢ ᱨᱮ ᱵᱞᱟᱭᱤᱱᱰᱱᱮᱥ, ᱮᱭ ᱡᱮ ᱠᱟᱸᱲᱟ ᱠᱟᱹᱲᱤ, ᱦᱮᱸ, ᱱᱤᱭᱟᱹ ᱨᱮᱱᱟᱜ ᱢᱤᱫᱴᱟᱝ ᱚᱱᱱᱚᱛᱚᱢᱚ ᱯᱨᱚᱫᱷᱟᱱ, ᱮᱠᱫᱚᱢ ᱪᱚᱴ ᱥᱮᱫ ᱨᱮᱱᱟᱜ ᱢᱤᱫᱴᱟᱝ ᱠᱟᱨᱚᱱ ᱠᱟᱱᱟ᱾ ᱪᱷᱟᱹᱱᱤ ᱫᱚ ᱮᱢᱚᱱ ᱢᱤᱫᱴᱟᱝ ᱯᱚᱨᱤᱥᱛᱷᱤᱛᱤ ᱠᱟᱱᱟ, ᱱᱤᱭᱟᱹ ᱫᱚ ᱥᱟᱫᱷᱟᱨᱚᱱᱚᱛᱚ ᱠᱷᱟᱱᱤᱠᱴᱟ ᱵᱚᱭᱚᱥᱠᱚ ᱦᱚᱲᱟᱜ ᱦᱩᱭᱩᱜᱼᱟ᱾ ᱦᱮᱸ, ᱜᱤᱫᱽᱨᱟᱹ ᱠᱚᱦᱚᱸ ᱪᱷᱟᱹᱱᱤ ᱦᱩᱭ ᱫᱟᱲᱮ ᱛᱟᱠᱚᱣᱟ᱾ ᱠᱚᱱᱡᱮᱱᱟᱭᱴᱟᱞ ᱠᱮᱴᱟᱨᱮᱠᱴ ᱠᱚ ᱞᱟᱹᱭᱟ, ᱜᱤᱫᱽᱨᱟᱹ ᱦᱩᱭ ᱛᱚᱨᱟ ᱜᱮ ᱠᱮᱴᱟᱨᱮᱠᱴ ᱦᱩᱭ ᱠᱟᱱ ᱛᱟᱭᱟ, ᱱᱤᱭᱟᱹ ᱦᱩᱭ ᱫᱟᱲᱮᱭᱟᱜᱼᱟ᱾ ᱱᱤᱭᱟᱹ ᱫᱚ ᱤᱱᱥᱤᱰᱮᱱᱥ ᱫᱚ ᱠᱚᱢ ᱜᱮᱭᱟ, ᱱᱮᱛᱟᱨ ᱫᱚ ᱚᱵᱚᱥᱥᱳᱭ ᱠᱚᱢ ᱠᱟᱱᱟ, ᱠᱤᱱᱛᱩ ᱵᱚᱭᱚᱥᱠᱚ ᱦᱚᱲᱟᱜ ᱵᱚᱭᱚᱥ ᱢᱤᱫᱴᱟᱝ ᱯᱷᱮᱠᱴᱟᱨ ᱠᱟᱱᱟ ᱡᱟᱦᱟᱸ ᱞᱟᱹᱜᱤᱫ ᱪᱷᱟᱹᱱᱤ ᱦᱩᱭᱩᱜ ᱛᱟᱭᱟ᱾ ᱪᱷᱟᱹᱱᱤ ᱨᱮᱫᱚ ᱟᱵᱚᱣᱟᱜ ᱢᱮᱫ ᱵᱷᱤᱛᱨᱤ ᱨᱮ ᱞᱮᱱᱥ ᱵᱚᱞᱮ ᱢᱤᱫᱴᱟᱝ ᱡᱤᱱᱤᱥ ᱢᱮᱱᱟᱜᱼᱟ, ᱚᱱᱟ ᱞᱮᱱᱥ ᱫᱚ ᱫᱷᱤᱨᱮ ᱫᱷᱤᱨᱮ ᱟᱯᱪᱷᱟᱜᱼᱟ᱾ ᱦᱚᱸᱜᱼᱚ ᱱᱤᱭᱟᱹ ᱟᱯᱪᱷᱟ ᱠᱷᱟᱹᱛᱤᱨ ᱩᱱᱤ ᱫᱚ ᱧᱮᱞ ᱚᱥᱩᱵᱤᱫᱷᱟᱜ ᱛᱟᱭᱟ᱾ ᱛᱟᱦᱞᱮ ᱰᱟᱠᱛᱟᱨ ᱵᱟᱹᱵᱩ ᱴᱷᱮᱱ ᱱᱤᱭᱟᱹ ᱫᱚ ᱚᱵᱚᱥᱥᱳᱭ ᱧᱮᱞ ᱦᱚᱪᱚ ᱫᱚᱨᱠᱟᱨ, ᱪᱷᱟᱹᱱᱤ ᱥᱚᱢᱚᱭ ᱢᱚᱛᱚ ᱚᱯᱟᱨᱮᱥᱚᱱ ᱫᱚᱨᱠᱟᱨ᱾ ᱱᱮᱥᱱᱟᱞ ᱞᱮᱵᱮᱞ ᱨᱮ ᱵᱟ ᱡᱟᱹᱛᱤᱭᱟᱹᱨᱤ ᱢᱮᱫ ᱵᱞᱟᱭᱤᱱᱰᱱᱮᱥ ᱨᱤᱞᱮᱴᱮᱰ ᱡᱟᱦᱟᱸ ᱠᱚᱨᱢᱚᱥᱩᱪᱤ ᱢᱮᱱᱟᱜᱼᱟ, ᱚᱱᱟᱨᱮ ᱪᱷᱟᱹᱱᱤ ᱚᱯᱟᱨᱮᱥᱚᱱ ᱨᱮᱱᱟᱜ ᱥᱠᱳᱯ ᱫᱚ ᱵᱳᱜᱮ ᱴᱷᱤᱠ ᱛᱮᱜᱮ ᱢᱮᱱᱟᱜᱼᱟ᱾ ᱥᱟᱵ ᱰᱤᱵᱷᱤᱥᱚᱱᱟᱞ ᱦᱟᱥᱯᱟᱛᱟᱞ, ᱰᱤᱥᱴᱨᱤᱠᱴ ᱦᱟᱥᱯᱟᱛᱟᱞ ᱮᱢᱟᱱ ᱠᱚᱨᱮ ᱜᱮ ᱪᱷᱟᱹᱱᱤ ᱚᱯᱟᱨᱮᱥᱚᱱ ᱠᱚᱫᱚ ᱦᱩᱭᱩᱜᱼᱟ᱾ ᱪᱷᱟᱹᱱᱤ ᱡᱩᱫᱤ ᱡᱟᱦᱟᱸᱭ ᱢᱤᱫ ᱦᱚᱲ ᱵᱟᱭ ᱚᱯᱟᱨᱮᱥᱚᱱ ᱞᱮᱱᱟ ᱴᱷᱤᱠ ᱴᱷᱟᱠ ᱴᱟᱭᱤᱢ ᱨᱮ, ᱮᱱᱠᱷᱟᱱ ᱩᱱᱤᱭᱟᱜ ᱦᱚᱸ ᱢᱤᱫᱴᱮᱱ ᱠᱟᱬᱟᱜ ᱨᱮᱱᱟᱜ ᱵᱚᱛᱚᱨ ᱛᱟᱦᱮᱸ ᱫᱟᱲᱮᱭᱟᱜᱼᱟ? ᱚᱵᱚᱥᱥᱳᱭ᱾ ᱪᱷᱟᱱᱤ ᱡᱩᱫᱤ ᱰᱟᱠᱛᱟᱨ ᱵᱟᱹᱵᱩ ᱴᱷᱮᱱ ᱵᱟᱭ ᱪᱟᱞᱟᱣ ᱞᱮᱱᱟ, ᱵᱟᱭ ᱚᱯᱟᱨᱮᱥᱚᱱ ᱞᱮᱱᱟ, ᱛᱟᱦᱚᱞᱮ ᱛᱚ ᱚᱵᱚᱥᱥᱳᱭ ᱠᱟᱬᱟ ᱨᱮᱱᱟᱜ ᱥᱚᱢᱵᱷᱟᱵᱚᱱᱟ ᱫᱚ ᱢᱮᱱᱟᱜᱼᱟ, ᱠᱟᱨᱚᱱ ᱪᱷᱟᱱᱤ ᱢᱤᱫᱴᱟᱝ ᱚᱛᱛᱚᱱᱛᱚ ᱜᱩᱨᱩᱛᱛᱚᱯᱩᱨᱱᱚ ᱠᱟᱨᱚᱱ ᱠᱟᱱᱟ ᱟᱵᱚ ᱫᱤᱥᱚᱢ ᱨᱮ ᱠᱟᱬᱟ ᱨᱮᱱᱟᱜ᱾ ᱱᱤᱭᱟᱹ ᱠᱟᱨᱚᱱ ᱛᱮᱜᱮ ᱟᱹᱰᱤ ᱟᱭᱢᱟ ᱦᱚᱲ ᱠᱚ ᱠᱟᱬᱟᱜ ᱠᱟᱱᱟ᱾ ᱟᱪᱪᱷᱟ, ᱢᱚᱱᱮ ᱠᱟᱜ ᱢᱮ ᱡᱟᱦᱟᱸᱭ ᱢᱤᱫ ᱦᱚᱲᱮ ᱠᱟᱬᱟᱭᱮᱱᱟ, ᱠᱟᱬᱟ ᱜᱮᱭᱟᱭ, ᱟᱫᱚ ᱩᱱᱤ ᱠᱟᱬᱟᱜ ᱠᱷᱚᱱ ᱢᱮᱫ ᱢᱟᱨᱥᱟᱞ ᱧᱟᱢ ᱨᱩᱣᱟᱹᱲ ᱨᱮᱱᱟᱜ ᱪᱮᱫ ᱞᱮᱠᱟᱱ ᱩᱯᱟᱹᱭ ᱠᱚ ᱢᱮᱱᱟᱜᱼᱟ ᱥᱮ ᱵᱟᱝᱟ? ᱠᱤᱪᱷᱩ ᱠᱤᱪᱷᱩ ᱠᱟᱬᱟ ᱨᱮᱱᱟᱜ ᱠᱟᱨᱚᱱ, ᱡᱮᱢᱚᱱ ᱠᱚᱨᱱᱤᱭᱟᱞ ᱵᱞᱟᱭᱤᱱᱰᱱᱮᱥ, ᱟᱵᱚᱣᱟᱜ ᱢᱮᱫ ᱨᱮ ᱡᱟᱦᱟᱸ ᱞᱮᱭᱟᱨ ᱠᱚ ᱢᱮᱱᱟᱜᱼᱟ, ᱮᱠᱫᱚᱢ ᱜᱮ ᱥᱟᱢᱟᱝ ᱨᱮ ᱢᱤᱫᱴᱟᱝ ᱞᱮᱭᱟᱨ ᱢᱮᱱᱟᱜᱼᱟ, ᱠᱚᱨᱱᱤᱭᱟ᱾ ᱱᱤᱭᱟᱹ ᱠᱚᱨᱱᱤᱭᱟ ᱵᱟᱹᱲᱤᱡᱚᱜᱼᱟ ᱟᱹᱰᱤ ᱥᱚᱢᱚᱭ᱾ ᱱᱤᱭᱟᱹ ᱠᱚᱨᱱᱤᱭᱟ ᱨᱮ ᱟᱹᱰᱤ ᱥᱚᱢᱚᱭ ᱜᱷᱟ ᱦᱩᱭ ᱫᱟᱲᱮᱭᱟᱜᱼᱟ, ᱠᱚᱨᱱᱤᱭᱟᱞ ᱟᱞᱥᱟᱨ ᱴᱷᱤᱠ ᱢᱚᱛᱚ ᱵᱟᱝ ᱪᱤᱠᱤᱛᱥᱟ ᱦᱩᱭ ᱞᱮᱱᱟ, ᱛᱟᱦᱚᱞᱮ ᱚᱸᱰᱮ ᱫᱚ ᱟᱥᱛᱮ ᱟᱥᱛᱮ ᱢᱤᱫᱴᱟᱝ ᱟᱯᱪᱷᱟ, ᱢᱤᱫᱴᱟᱝ ᱯᱩᱸᱰ ᱡᱤᱱᱤᱥ ᱛᱮᱭᱟᱨᱮᱱᱟ ᱟᱨᱠᱤ᱾ ᱛᱚ ᱱᱤᱭᱟᱹ ᱠᱚᱨᱱᱤᱭᱟᱞ ᱵᱞᱟᱭᱤᱱᱰᱱᱮᱥ ᱠᱚᱫᱚ ᱱᱮᱛᱟᱨ ᱪᱤᱠᱤᱛᱥᱟ ᱠᱚᱫᱚ ᱠᱷᱟᱱᱤᱠᱴᱟ ᱮᱰᱵᱷᱟᱱᱥ ᱠᱟᱱᱟ᱾ ᱦᱮᱸ, ᱠᱚᱨᱱᱤᱭᱟᱞ ᱴᱨᱟᱱᱥᱯᱞᱟᱱᱴᱮᱥᱚᱱ ᱵᱚᱞᱮ ᱢᱤᱫᱴᱟᱝ ᱪᱤᱠᱤᱛᱥᱟ ᱢᱮᱱᱟᱜᱼᱟ᱾ ᱢᱮᱰᱤᱠᱮᱞ ᱠᱚᱞᱮᱡᱽ ᱵᱟ ᱨᱤᱡᱤᱭᱚᱱᱟᱞ ᱤᱱᱥᱴᱤᱴᱤᱭᱩᱴ, ᱦᱚᱸᱜᱼᱚ ᱱᱤᱭᱟᱹ ᱠᱚᱨᱮ ᱚᱱᱠᱟ ᱟᱭ ᱵᱮᱝᱠ ᱢᱮᱱᱟᱜᱼᱟ, ᱡᱟᱦᱟᱸ ᱨᱮ ᱦᱚᱲ ᱠᱚ ᱜᱚᱡ ᱯᱚᱨᱮ ᱢᱮᱫ ᱠᱚ ᱰᱳᱱᱮᱥᱚᱱ ᱮᱫᱟ᱾ ᱩᱱᱠᱩ ᱥᱩᱫᱷᱩ ᱠᱚ ᱠᱚᱨᱱᱤᱭᱟ ᱠᱚ ᱦᱟᱛᱟᱣ ᱮᱫᱟ, ᱚᱸᱰᱮ ᱠᱚ ᱫᱚᱦᱚᱭᱮᱫᱟ᱾ ᱚᱱᱠᱟ ᱜᱮ ᱯᱮᱥᱮᱱᱴ ᱠᱚ ᱞᱟᱭᱤᱱ ᱠᱟᱛᱮ ᱢᱮᱱᱟᱜ ᱠᱚᱣᱟ, ᱦᱚᱦᱚ ᱠᱟᱛᱮ, ᱛᱟᱨᱯᱚᱨᱮ ᱩᱱᱠᱩ ᱥᱩᱡᱳᱜᱽ ᱠᱚ ᱮᱢᱟ ᱠᱚᱣᱟ ᱠᱚᱨᱱᱤᱭᱟ ᱴᱨᱟᱱᱥᱯᱞᱟᱱᱴ ᱨᱮᱱᱟᱜ᱾ ᱚᱸᱰᱮ ᱢᱤᱫᱴᱟᱝ ᱟᱵᱟᱨ ᱧᱮᱞ ᱨᱩᱣᱟᱹᱲ ᱨᱮᱱᱟᱜ ᱥᱚᱢᱵᱷᱟᱵᱚᱱᱟ ᱫᱚ ᱛᱟᱦᱮᱱ ᱠᱟᱱᱟ᱾ ᱟᱨ ᱟᱪᱠᱟ ᱜᱮ ᱠᱤᱪᱷᱩ ᱡᱟᱭᱜᱟ ᱨᱮ ᱜᱮ ᱵᱞᱟᱭᱤᱱᱰᱱᱮᱥ ᱠᱚ ᱡᱩᱫᱤ ᱛᱮᱭᱟᱨᱚᱜ ᱠᱷᱟᱱ, ᱡᱮᱢᱚᱱ ᱰᱟᱭᱟᱵᱮᱴᱤᱥ, ᱰᱟᱭᱟᱵᱮᱴᱤᱠ ᱨᱮᱴᱤᱱᱳᱯᱮᱛᱷᱤ ᱠᱚ ᱞᱟᱹᱭᱟ, ᱦᱮᱸ, ᱡᱮᱢᱚᱱ ᱦᱟᱭᱯᱟᱨ ᱴᱮᱱᱥᱚᱱ, ᱚᱱᱟ ᱠᱚ ᱠᱷᱟᱹᱛᱤᱨ ᱛᱮᱭᱟᱨ ᱞᱮᱠᱷᱟᱱ ᱚᱱᱟ ᱟᱡᱟᱨ ᱠᱚ ᱪᱤᱠᱤᱛᱥᱟ ᱫᱚᱨᱠᱟᱨ ᱠᱟᱱᱟ᱾ ᱦᱮᱸ, ᱚᱱᱟ ᱟᱡᱟᱨ ᱠᱚ ᱪᱤᱠᱤᱛᱥᱟ ᱛᱮ ᱨᱮᱥᱯᱚᱱᱥ ᱞᱮᱠᱷᱟᱱ ᱟᱵᱟᱨ ᱨᱤᱵᱷᱟᱨᱥᱚᱜᱼᱟ ᱫᱷᱤᱨᱮ ᱫᱷᱤᱨᱮ ᱵᱞᱟᱭᱤᱱᱰᱱᱮᱥ᱾ ᱟᱪᱪᱷᱟ᱾ ᱨᱤᱵᱷᱟᱨᱥ ᱨᱮᱱᱟᱜ ᱥᱚᱢᱵᱷᱟᱵᱚᱱᱟ ᱫᱚ ᱢᱮᱱᱟᱜ ᱜᱮᱭᱟ᱾ ᱟᱨ ᱱᱤᱭᱟᱹ ᱞᱟᱥᱟᱲᱦᱮᱫ ᱛᱮ ᱟᱨ ᱢᱤᱫᱴᱟᱝ ᱨᱳᱜᱽ ᱨᱮᱱᱟᱜ ᱠᱟᱛᱷᱟ ᱫᱚ ᱞᱟᱹᱭ ᱡᱟᱹᱨᱩᱲᱟ, ᱜᱞᱚᱠᱳᱢᱟ ᱵᱚᱞᱮ ᱢᱤᱫᱴᱟᱝ ᱟᱡᱟᱨ ᱢᱮᱱᱟᱜᱼᱟ, ᱜᱞᱚᱠᱳᱢᱟ, ᱡᱟᱦᱟᱸ ᱠᱷᱟᱹᱛᱤᱨ ᱵᱞᱟᱭᱤᱱᱰᱱᱮᱥ ᱦᱩᱭᱩᱜ ᱠᱟᱱᱟ᱾ ᱜᱞᱚᱠᱳᱢᱟ ᱫᱚ ᱢᱤᱫᱴᱟᱝ ᱟᱡᱟᱨ ᱠᱟᱱᱟ ᱡᱟᱦᱟᱸ ᱨᱮ ᱢᱮᱫ ᱵᱷᱤᱛᱨᱤ ᱨᱮᱱᱟᱜ ᱴᱮᱱᱥᱚᱱ ᱵᱟ ᱯᱨᱮᱥᱟᱨ ᱱᱤᱭᱟᱹ ᱵᱟᱹᱲᱛᱤ ᱛᱟᱦᱮᱱᱟ᱾ ᱚᱱᱟ ᱵᱟᱹᱲᱛᱤ ᱛᱟᱦᱮᱸ ᱠᱷᱟᱹᱛᱤᱨ ᱨᱮᱴᱤᱱᱟ, ᱡᱟᱦᱟᱸ ᱟᱵᱚ ᱧᱮᱞ ᱨᱮ ᱟᱹᱰᱤ ᱡᱳᱨᱮ ᱜᱚᱲᱚ ᱟᱵᱚᱱ ᱠᱟᱱᱟ, ᱚᱱᱟ ᱨᱮᱴᱤᱱᱟ ᱠᱷᱚᱛᱤᱜᱨᱚᱥᱛᱚᱜᱼᱟ᱾ ᱥᱩᱛᱚᱨᱟᱝ ᱦᱚᱸᱜᱼᱚ ᱱᱤᱭᱟᱹ ᱜᱞᱚᱠᱳᱢᱟ ᱵᱳᱜᱮ ᱴᱷᱤᱠ ᱪᱤᱠᱤᱛᱥᱟ ᱡᱟᱹᱨᱩᱲᱟ᱾ ᱱᱤᱛᱚᱜ ᱫᱚ ᱟᱵᱚᱨᱮᱱ ᱟᱸᱡᱚᱢᱤᱭᱟᱹ ᱠᱚ ᱱᱤᱭᱟᱹ ᱞᱟᱹᱭᱟᱠᱚ ᱛᱟᱵᱚᱱ ᱢᱮ ᱡᱮ ᱫᱤᱱᱟᱹᱢ ᱫᱤᱱ ᱱᱚᱣᱟ ᱢᱮᱫ ᱨᱮᱱᱟᱜ ᱡᱚᱛᱚᱱ ᱡᱚᱜᱟᱣ ᱪᱮᱫ ᱞᱮᱠᱟ ᱦᱩᱭᱩᱜ ᱡᱟᱹᱨᱩᱲᱟ? ᱡᱟᱦᱟᱸᱭ ᱦᱚᱲ ᱢᱮᱫ ᱵᱟᱹᱱᱩᱜ ᱛᱟᱭᱟ, ᱢᱮᱫ ᱛᱮ ᱵᱟᱭ ᱧᱮᱞ ᱨᱩᱢᱟ, ᱩᱱᱤᱭᱟᱜ ᱡᱚᱱᱛᱨᱚᱱᱟ ᱫᱚ ᱟᱹᱰᱤ ᱵᱟᱹᱲᱛᱤ᱾ ᱢᱤᱫᱴᱟᱝ ᱛᱤ ᱵᱟᱹᱱᱩᱜ ᱛᱟᱭᱟ, ᱡᱟᱸᱜᱟ ᱵᱟᱹᱱᱩᱜ ᱛᱟᱭᱟ, ᱚᱱᱟ ᱠᱷᱚᱱ ᱦᱚᱸ ᱡᱟᱹᱱᱤᱡ ᱟᱹᱰᱤ ᱵᱟᱹᱲᱛᱤᱭᱟ᱾ ᱥᱩᱛᱚᱨᱟᱝ ᱟᱵᱚ ᱡᱷᱚᱛᱚ ᱦᱚᱲ ᱜᱮ ᱟᱵᱚᱣᱟᱜ ᱢᱮᱫ ᱫᱚ ᱟᱹᱰᱤ ᱡᱚᱛᱚᱱ ᱛᱮ ᱫᱚᱦᱚ ᱫᱚᱨᱠᱟᱨ᱾ ᱟᱵᱚ ᱵᱤᱵᱷᱤᱱᱱᱚ ᱠᱟᱹᱢᱤ ᱨᱮ ᱵᱟᱭᱨᱮ ᱵᱚᱱ ᱪᱟᱞᱟᱜ ᱠᱟᱱᱟ, ᱪᱟᱞᱟᱣ ᱦᱮᱡ ᱨᱮ ᱢᱮᱫ ᱠᱚᱨᱮ ᱵᱤᱵᱷᱤᱱᱱᱚ ᱯᱚᱞᱤᱭᱩᱴᱮᱱᱴ ᱠᱚ ᱵᱚᱞᱚᱱ ᱠᱟᱱᱟ, ᱵᱟᱵᱚᱱ ᱵᱩᱡᱽ ᱧᱟᱢ ᱮᱫᱟ, ᱫᱷᱩᱲᱤ ᱠᱚ ᱵᱚᱞᱚᱱ ᱠᱟᱱᱟ᱾ ᱛᱟᱦᱞᱮ ᱟᱵᱚ ᱫᱚ ᱢᱮᱫ ᱫᱚ ᱵᱩᱜᱤ ᱴᱷᱤᱠ ᱟᱹᱨᱩᱵ ᱯᱷᱟᱨᱪᱟ ᱫᱚᱨᱠᱟᱨ ᱛᱟᱵᱚ᱾ ᱚᱲᱟᱜ ᱦᱮᱡ ᱱᱟᱵᱚᱱ, ᱛᱤ ᱵᱚᱱ ᱟᱹᱨᱩᱵᱟ, ᱡᱟᱸᱜᱟ ᱵᱚᱱ ᱟᱹᱨᱩᱵᱟ ᱡᱮᱢᱚᱱ, ᱛᱮᱢᱱᱤ ᱢᱮᱫ ᱦᱚᱸ ᱵᱩᱜᱤ ᱴᱷᱤᱠ ᱛᱮ ᱟᱹᱨᱩᱵ ᱯᱷᱟᱨᱪᱟ ᱫᱚᱨᱠᱟᱨ᱾ ᱛᱟᱨᱯᱚᱨ ᱵᱤᱵᱷᱤᱱᱱᱚ ᱠᱟᱹᱢᱤ ᱨᱮ ᱦᱚᱲ ᱢᱮᱱᱟᱜ ᱠᱚᱣᱟ, ᱞᱟᱡ ᱠᱷᱟᱹᱛᱤᱨ ᱠᱟᱹᱢᱤ ᱦᱩᱭᱩᱜ ᱠᱟᱱ ᱛᱟᱠᱚᱣᱟ, ᱯᱷᱮᱠᱴᱨᱤ ᱨᱮ, ᱣᱟᱨᱠᱥᱚᱯ ᱨᱮ ᱠᱟᱹᱢᱤ ᱦᱩᱭᱩᱜ ᱠᱟᱱ ᱛᱟᱠᱚᱣᱟ, ᱛᱟᱦᱞᱮ ᱚᱸᱰᱮ ᱚᱱᱠᱟ ᱫᱷᱩᱲᱤ ᱠᱚ, ᱡᱚᱸᱫᱽᱨᱟ ᱡᱤᱱᱤᱥ ᱠᱚ ᱢᱮᱫ ᱨᱮ ᱵᱟᱡᱟᱜ ᱠᱟᱱ ᱛᱟᱠᱚᱣᱟ, ᱚᱸᱰᱮ ᱦᱚᱸ ᱠᱤᱪᱷᱩ ᱯᱨᱚᱴᱮᱠᱥᱚᱱ ᱦᱟᱛᱟᱣ ᱫᱚᱨᱠᱟᱨ᱾ ᱦᱮᱸ, ᱡᱩᱫᱤ ᱜᱟᱱᱚᱜ ᱠᱷᱟᱱ ᱪᱚᱥᱢᱟ ᱦᱚᱨᱚᱜ, ᱯᱨᱚᱴᱮᱠᱥᱚᱱ ᱞᱮᱠᱟᱛᱮ᱾ ᱛᱟᱨᱯᱚᱨᱮ ᱠᱟᱹᱢᱤ ᱢᱩᱪᱟᱹᱫ ᱠᱟᱛᱮ ᱵᱩᱜᱤ ᱴᱷᱤᱠ ᱛᱮ ᱯᱷᱟᱨᱪᱟ ᱯᱷᱟᱹᱨᱪᱤ, ᱢᱮᱫ ᱠᱚ ᱯᱷᱟᱨᱪᱟ ᱯᱷᱟᱹᱨᱪᱤ᱾ ᱛᱟᱨᱯᱚᱨ ᱡᱩᱫᱤ ᱢᱮᱫ ᱨᱮ ᱥᱟᱢᱟᱱᱱᱚᱛᱚᱢᱚ ᱠᱳᱱᱳ ᱚᱥᱩᱵᱤᱫᱷᱟ ᱦᱩᱭᱩᱜ ᱠᱷᱟᱱ, ᱚᱱᱟ ᱫᱚ ᱠᱤᱱᱛᱩ ᱡᱮᱢᱚᱱ ᱦᱩᱭᱩᱜ ᱠᱟᱱᱟ ᱢᱮᱫ ᱨᱮ ᱢᱤᱫᱴᱮᱱ ᱤᱱᱯᱷᱮᱠᱥᱚᱱ ᱦᱩᱭᱱᱟ, ᱢᱮᱫ ᱟᱨᱟᱜ ᱮᱱᱟ, ᱦᱮᱸ, ᱵᱟ ᱢᱮᱫ ᱵᱮᱸᱡᱟᱜ ᱮᱱᱟ, ᱢᱮᱫ ᱨᱮ ᱚᱞᱯᱚ ᱵᱟᱡᱟᱣ, ᱪᱩᱵᱟᱹᱜ ᱮᱱᱟᱭ, ᱵᱟᱡᱟᱣ ᱮᱱᱟᱭ, ᱡᱟᱦᱟᱸ ᱫᱚ ᱚᱥᱩᱵᱤᱫᱷᱟ ᱮᱢᱟᱭ ᱠᱟᱱᱟ, ᱧᱮᱞᱛᱮ ᱚᱥᱩᱵᱤᱫᱷᱟᱜ ᱠᱟᱱᱟ, ᱦᱮᱸ, ᱱᱤᱭᱟᱹ ᱠᱚᱫᱚ ᱵᱟᱠᱚ ᱫᱚᱦᱚ ᱠᱟᱜᱼᱟ᱾ ᱱᱤᱭᱟᱹ ᱠᱚᱫᱚ ᱱᱳᱴᱤᱥ ᱨᱮ ᱟᱹᱜᱩ ᱦᱩᱭᱩᱜᱼᱟ ᱰᱟᱠᱛᱟᱨ ᱵᱟᱹᱵᱩᱣᱟᱜ᱾ ᱠᱟᱨᱚᱱ ᱮᱠᱷᱚᱱ ᱥᱚᱨᱠᱟᱨᱤ ᱡᱟᱦᱟᱸ ᱯᱨᱳᱜᱨᱟᱢ ᱢᱮᱱᱟᱜᱼᱟ, ᱵᱞᱚᱠ ᱯᱨᱟᱭᱢᱟᱨᱤ ᱦᱮᱞᱛᱷ ᱥᱮᱱᱴᱟᱨ ᱨᱮᱦᱚᱸ ᱢᱤᱫᱴᱟᱝ ᱚᱯᱛᱷᱮᱞᱢᱤᱠ ᱮᱥᱤᱥᱴᱮᱱᱴ ᱮ ᱛᱟᱦᱮᱱᱟ, ᱡᱟᱦᱟᱸᱭ ᱫᱚ ᱯᱟᱣᱟᱨ ᱠᱚ ᱧᱮᱞ ᱫᱟᱲᱮᱭᱟᱜᱼᱟ, ᱡᱟᱦᱟᱸᱭ ᱫᱚ ᱢᱤᱱᱤᱢᱟᱢ ᱤᱱᱯᱷᱮᱠᱥᱚᱱ ᱠᱚᱨᱮᱱᱟᱜ ᱪᱤᱠᱤᱛᱥᱟ ᱫᱟᱲᱮᱭᱟᱜᱼᱟ, ᱵᱟᱡᱟᱣ ᱞᱮᱠᱷᱟᱱ ᱵᱮᱱᱰᱮᱡᱽ ᱠᱚ ᱮᱢ ᱫᱟᱲᱮᱭᱟᱜᱼᱟ, ᱢᱚᱞᱚᱢ ᱠᱚ ᱮᱢ ᱫᱟᱲᱮᱭᱟᱜᱼᱟ᱾ ᱦᱮᱞᱛᱷ ᱣᱟᱨᱠᱟᱨ ᱠᱚ ᱴᱷᱮᱱ ᱦᱚᱸ ᱢᱤᱱᱤᱢᱟᱢ ᱠᱤᱪᱷᱩ ᱡᱤᱱᱤᱥ ᱫᱚ ᱛᱟᱦᱮᱱᱟ, ᱩᱱᱠᱩ ᱦᱚᱸᱠᱚ ᱪᱤᱠᱤᱛᱥᱟ ᱫᱟᱲᱮᱭᱟᱜᱼᱟ, ᱢᱚᱞᱚᱢ ᱠᱚ ᱛᱟᱦᱮᱱᱟ ᱩᱱᱠᱩ ᱴᱷᱮᱱ᱾ ᱛᱟᱨᱯᱚᱨ ᱢᱟᱨᱟᱝ ᱠᱤᱪᱷᱩ ᱦᱩᱭ ᱞᱮᱠᱷᱟᱱ ᱨᱮᱯᱷᱟᱨᱟᱞ ᱥᱤᱥᱴᱮᱢ ᱛᱮ ᱩᱱᱠᱩ ᱥᱟᱵ ᱰᱤᱵᱷᱤᱥᱚᱱᱟᱞ ᱵᱟ ᱰᱤᱥᱴᱨᱤᱠᱴ ᱦᱟᱥᱯᱟᱛᱟᱞ ᱠᱚ ᱵᱷᱮᱡᱟ ᱠᱚᱣᱟ᱾ ᱟᱨ ᱢᱮᱰᱤᱠᱮᱞ ᱠᱚᱞᱮᱡᱽ, ᱨᱤᱡᱤᱭᱚᱱᱟᱞ ᱤᱱᱥᱴᱤᱴᱤᱭᱩᱴ, ᱱᱤᱭᱟᱹ ᱠᱚᱫᱚ ᱠᱷᱟᱱᱤᱠᱴᱟ ᱢᱟᱨᱟᱝ ᱵᱟᱹᱲᱛᱤ ᱚᱥᱩᱵᱤᱫᱷᱟ ᱠᱚᱠᱚ ᱰᱤᱞᱟ᱾ ᱱᱚᱜᱼᱚ ᱱᱚᱝᱠᱟᱱᱟᱜ ᱩᱯᱟᱹᱭ ᱠᱚᱵᱚᱱ ᱟᱯᱱᱟᱨ ᱡᱚᱝ ᱞᱮᱱᱠᱷᱟᱱ ᱜᱮ ᱟᱵᱚ ᱫᱚ ᱠᱟᱬᱟᱜ ᱠᱷᱚᱱ ᱫᱚ ᱟᱹᱰᱤ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱰᱟᱠᱛᱟᱨ ᱥᱩᱠᱪᱟᱸᱫᱽ ᱦᱟᱸᱥᱫᱟ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮᱢ ᱦᱮᱡ ᱞᱮᱱ ᱠᱷᱟᱹᱛᱤᱨ ᱛᱮ ᱟᱨ ᱱᱤᱭᱟᱹ ᱥᱟᱛᱟᱢ ᱵᱟᱵᱚᱫ ᱛᱮᱢ ᱵᱟᱰᱟᱭ ᱦᱚᱪᱚ ᱠᱮᱫ ᱞᱮ ᱠᱷᱟᱹᱛᱤᱨ ᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱢᱟ ᱛᱟᱭᱚᱢ ᱫᱟᱨᱟᱢ ᱟᱨᱦᱚᱸ ᱦᱚᱲᱢᱚ ᱥᱟᱶᱟᱨ ᱨᱮᱱᱟᱜ ᱮᱴᱟᱜ ᱥᱟᱛᱟᱢ ᱟᱛᱮ ᱧᱟᱯᱟᱢ ᱦᱩᱭᱩᱜᱼᱟ᱾ ᱛᱮᱦᱮᱧ ᱫᱚ ᱱᱤᱱᱟᱹᱜ ᱜᱮ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱢᱮᱫ ᱠᱟᱬᱟᱜ ᱠᱷᱚᱱ ᱚᱠᱟ ᱞᱮᱠᱟ ᱵᱚᱱ ᱴᱮᱠᱟᱣ ᱫᱟᱨᱟᱢᱟ, ᱱᱚᱣᱟ ᱵᱟᱵᱚᱛ ᱛᱮ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱩᱛᱚᱞᱟᱞ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱚᱭᱱᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱚᱱᱚᱬᱦᱮ ᱨᱮᱱᱟᱜ ᱮᱱᱟᱝ ᱟᱨ ᱱᱤᱛ ᱵᱟᱵᱚᱫ ᱛᱮ ᱜᱚᱱᱮᱥ ᱢᱟᱨᱟᱱᱰᱤ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱤᱛᱟᱹᱨᱟᱢ ᱵᱟᱥᱠᱮ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱨᱚᱵᱤᱱᱫᱨᱚᱱᱟᱛᱷ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲ ᱠᱚ ᱢᱩᱫᱽᱨᱮ ᱥᱤᱠᱷᱱᱟᱹᱛ ᱦᱟᱨ ᱨᱮᱱᱟᱜ ᱱᱤᱛᱚᱜᱟᱜ ᱦᱚᱵᱤᱜᱚᱛ ᱵᱟᱵᱚᱫ ᱛᱮ ᱛᱷᱩᱛᱤ, ᱛᱷᱩᱛᱤᱭᱟᱭ ᱵᱳᱨᱳ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱳᱭᱫᱚᱱᱟᱛᱷ ᱦᱟᱸᱥᱫᱟᱣᱟᱜ ᱫᱚᱝ ᱥᱮᱨᱮᱧ᱾ ᱡᱩᱨᱤ ᱵᱟᱱᱟᱢ ᱥᱟᱰᱮ ᱡᱩᱨᱤ ᱜᱟᱛᱤ ᱛᱤ ᱛᱮ, ᱡᱩᱨᱤ ᱛᱤᱨᱭᱳ ᱥᱟᱰᱮ ᱚᱠᱚᱭ ᱛᱤ ᱛᱮ, ᱢᱟᱥᱮ ᱡᱩᱨᱤ ᱛᱤᱨᱭᱳ ᱥᱟᱰᱮ ᱚᱠᱚᱭ ᱛᱤ ᱛᱮ᱾ ᱦᱮᱸ, ᱡᱚᱢᱮ ᱥᱮ ᱩᱯᱮᱞ ᱡᱤᱣᱤ ᱫᱚ ᱞᱚᱠᱟᱱ ᱫᱚ, ᱱᱟᱛᱮᱱ ᱢᱮ ᱥᱮ ᱩᱯᱮᱞ ᱡᱤᱣᱤ ᱦᱚᱨᱤ ᱵᱤᱠᱚᱞ, ᱢᱟᱥᱮ ᱱᱟᱛᱮᱱ ᱢᱮ ᱥᱮ ᱩᱯᱮᱞ ᱡᱤᱣᱤ ᱦᱚᱨᱤ ᱵᱤᱠᱚᱞ᱾ ᱡᱩᱨᱤ ᱵᱟᱱᱟᱢ ᱥᱟᱰᱮ ᱡᱩᱨᱤ ᱜᱟᱛᱤᱧ ᱛᱤ ᱛᱮ, ᱡᱩᱨᱤ ᱛᱤᱨᱭᱳ ᱥᱟᱰᱮ ᱵᱳᱭᱫᱚᱱᱟᱛᱷ ᱦᱟᱸᱥᱫᱟᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾